ᱪᱮᱫᱟᱜ ᱥᱮ ᱵᱷᱟᱨᱚᱛ ᱫᱤᱥᱚᱢ ᱨᱮᱭᱟᱜ ᱡᱚᱛᱚ ᱠᱷᱚᱱ ᱠᱤᱥᱟᱹᱬ ᱯᱚᱱᱚᱛ ᱫᱚ ᱠᱟᱱᱟ ᱟᱵᱚᱣᱟᱜ ᱡᱷᱟᱲᱠᱷᱚᱸᱰ ᱯᱚᱱᱚᱛ᱾ ᱚᱸᱰᱮ ᱠᱷᱚᱱ ᱞᱳᱦᱟ, ᱤᱭᱩᱨᱮᱱᱤᱭᱟᱢ ᱡᱚᱛᱚ ᱞᱮᱠᱟᱱᱟᱜ ᱧᱟᱢᱚᱜᱼᱟ᱾ ᱟᱨ ᱚᱱᱟᱛᱮ ᱢᱤᱫ ᱫᱤᱱ ᱡᱩᱫᱤ ᱚᱱᱟ ᱠᱚ ᱵᱚᱱᱫᱚᱭᱟ ᱠᱮᱴᱮᱡ ᱛᱮ, ᱵᱷᱟᱨᱚᱛ ᱥᱚᱨᱠᱟᱨᱮ ᱵᱟᱞᱵᱟᱞᱟᱣ ᱩᱛᱟᱹᱨᱚᱜᱼᱟ᱾ ᱟᱫᱚ ᱱᱚᱣᱟ ᱜᱮ ᱟᱵᱚ ᱜᱚᱢᱠᱮ ᱨᱚᱬᱱᱤᱛᱤ ᱥᱟᱞᱟᱜ ᱠᱩᱴᱱᱤᱛᱤ ᱦᱚᱸᱭ ᱪᱮᱫ ᱟᱵᱚ ᱠᱟᱱᱟ᱾ ᱚᱱᱟᱛᱮ ᱟᱵᱚ ᱟᱹᱰᱤ ᱜᱟᱹᱦᱤᱨ ᱛᱮ ᱱᱚᱣᱟ ᱠᱟᱛᱷᱟ ᱵᱩᱡᱷᱟᱹᱣ ᱠᱟᱛᱮ ᱫᱮᱞᱟᱝ ᱵᱚ᱾ ᱱᱤᱛ ᱫᱚ ᱟᱨ ᱮᱴᱟᱜ ᱥᱮᱫ ᱠᱚᱭᱚᱜ ᱵᱟᱲᱟᱭ ᱵᱟᱹᱱᱩᱜᱼᱟ᱾ ᱥᱚᱡᱷᱮ ᱡᱟᱦᱟᱸ ᱜᱚᱢᱠᱮ ᱩᱫᱩᱜ ᱮᱫ ᱠᱟᱱᱟ, ᱚᱱᱟ ᱦᱚᱨ ᱛᱮ ᱛᱟᱲᱟᱢ ᱨᱮᱭᱟᱜ ᱢᱮᱱᱟᱜᱼᱟ᱾ ᱡᱟᱹᱱᱩᱢ ᱢᱮᱱᱟᱜ ᱠᱷᱟᱡ ᱞᱮᱵᱮᱫ ᱨᱟᱹᱯᱩᱫ ᱤᱫᱤ ᱦᱩᱭᱩᱜᱼᱟ, ᱜᱟᱡᱟᱲ ᱢᱮᱱᱟᱜ ᱠᱷᱟᱡ ᱜᱟᱛᱨᱟ ᱥᱟᱯᱷᱟ ᱤᱫᱤ ᱦᱩᱭᱩᱜᱼᱟ᱾ ᱱᱚᱝᱠᱟᱱᱟᱜ ᱢᱚᱱᱮ ᱩᱭᱦᱟᱹᱨ ᱠᱟᱛᱮ ᱟᱵᱚ ᱛᱟᱲᱟᱢ ᱛᱮ ᱦᱩᱭᱩᱜ ᱛᱟᱵᱚᱱᱟ᱾ ᱛᱮᱦᱮᱧᱟᱜ ᱡᱩᱢ ᱢᱤᱴᱤᱝ ᱨᱮ ᱥᱮᱞᱮᱫ ᱟᱠᱟᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱮᱭᱟᱭ ᱨᱟᱡᱽ ᱨᱮᱱ ᱥᱟᱱᱟᱢ ᱜᱚᱢᱠᱮ ᱠᱚ ᱢᱟᱲᱟᱝ ᱨᱮ ᱤᱧ ᱥᱮᱫ ᱠᱷᱚᱱ ᱦᱩᱞᱜᱟᱹᱨᱤᱭᱟᱹ ᱥᱮᱸᱜᱮᱞ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱤᱧ ᱥᱮᱫ ᱠᱷᱚᱱ ᱨᱤᱯᱳᱨᱴᱤᱝ ᱞᱮᱠᱟ ᱛᱮᱫᱚ ᱱᱚᱣᱟ ᱜᱮ, ᱱᱤᱛ ᱫᱚ ᱱᱚᱜᱼᱚᱭ ᱤᱧ ᱥᱚᱦᱚᱱ ᱦᱮᱢᱵᱨᱚᱢ ᱥᱟᱞᱟᱜ ᱛᱮ ᱨᱟᱡᱚᱱ ᱴᱩᱰᱩ, ᱟᱥᱟᱢ ᱯᱨᱚᱫᱮᱥ ᱩᱯᱟᱫᱷᱭᱟᱠᱥ, ᱟᱹᱞᱤᱧ ᱟᱵᱚ ᱞᱚᱠᱷᱤᱢᱯᱩᱨ ᱞᱤᱧ ᱢᱚᱦᱰᱟᱣ ᱟᱠᱟᱱᱟ, ᱡᱟᱦᱟᱸ ᱫᱚ ᱫᱟᱨᱟᱭ ᱠᱟᱱ ᱟᱵᱚᱭᱤᱡ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱨᱱᱟ ᱫᱷᱚᱨᱚᱢ ᱡᱚᱱ ᱡᱟᱜᱽᱨᱚᱱ ᱥᱚᱵᱷᱟ ᱞᱚᱠᱷᱤᱢᱯᱩᱨ ᱡᱳᱱ ᱞᱮᱠᱟᱛᱮ, ᱡᱟᱦᱟᱸ ᱫᱚ ᱞᱚᱠᱷᱤᱢᱯᱩᱨ ᱡᱤᱞᱟᱹ ᱨᱮᱜᱮ ᱵᱚ ᱫᱚᱦᱚ ᱟᱠᱟᱫ᱾ ᱟᱫᱚ ᱚᱸᱰᱮ ᱟᱵᱚᱨᱮᱱ ᱠᱚ ᱱᱟᱣᱟ ᱧᱚᱜ ᱜᱮᱭᱟ, ᱚᱱᱟᱛᱮ ᱩᱱᱠᱩ ᱟᱹᱪᱩ ᱵᱟᱛᱞᱟᱣ ᱦᱚᱴᱚ ᱟᱠᱚ ᱟᱨ ᱚᱸᱰᱮᱱᱟᱜ ᱵᱮᱵᱚᱥᱛᱷᱟ ᱠᱚ ᱧᱮᱞ ᱞᱟᱹᱜᱤᱫ ᱦᱚᱸ ᱟᱹᱞᱤᱧ ᱞᱤᱧ ᱪᱟᱞᱟᱜ ᱠᱟᱱᱟ᱾ ᱥᱟᱶᱛᱮ ᱜᱟᱯᱟ ᱱᱟᱦᱟᱜ ᱢᱤᱫᱴᱮᱱ ᱢᱤᱴᱤᱝ ᱫᱚᱦᱚ ᱟᱠᱟᱱᱟ, ᱟᱵᱚᱨᱮᱱ ᱡᱟᱦᱟᱸ ᱛᱤᱱᱟᱹᱜ ᱠᱟᱨᱭᱟᱠᱟᱨᱛᱟ ᱠᱚ ᱢᱮᱱᱟᱜ ᱠᱚᱣᱟ, ᱩᱱᱠᱩ ᱥᱟᱞᱟᱜ ᱧᱟᱯᱟᱢ ᱧᱮᱯᱮᱞ ᱦᱩᱭᱩᱜᱼᱟ᱾ ᱟᱫᱚ ᱢᱤᱫ ᱦᱤᱥᱟᱹᱵ ᱛᱮ ᱟᱵᱚᱣᱟᱜ ᱱᱚᱣᱟ ᱥᱟᱨᱱᱟ ᱫᱷᱚᱨᱚᱢ ᱠᱳᱰ ᱡᱚᱱ ᱥᱚᱵᱷᱟ 8 ᱱᱚᱵᱷᱮᱢᱵᱚᱨ ᱪᱮᱫ ᱞᱮᱠᱟ ᱨᱮᱵᱚ ᱥᱚᱯᱷᱚᱞᱟ, ᱚᱱᱟ ᱨᱮᱭᱟᱜ ᱦᱩᱰᱤᱧ ᱡᱚᱱ ᱡᱟᱜᱽᱨᱚᱱ ᱥᱚᱵᱷᱟ ᱠᱚ ᱟᱥᱟᱢ ᱨᱮ 1 ᱚᱠᱴᱳᱵᱚᱨ ᱠᱷᱚᱱ ᱮᱦᱚᱵᱚᱜ ᱠᱟᱱ 4 ᱚᱠᱴᱳᱵᱚᱨ ᱫᱷᱟᱹᱵᱤᱡ ᱨᱤᱯᱳᱨᱴ ᱞᱮᱠᱛᱮ ᱵᱟᱰᱟᱭᱚᱜ ᱠᱟᱱ ᱨᱮ, ᱯᱨᱟᱭ ᱯᱨᱟᱭ ᱜᱚᱴᱟ ᱴᱟᱺᱰᱤ ᱜᱮ ᱟᱵᱚᱨᱮᱱ ᱥᱮᱸᱜᱮᱞ ᱠᱟᱹᱢᱤᱭᱟᱹ ᱠᱚ, ᱟᱵᱚᱨᱮᱱ ᱡᱚᱱᱥᱟᱫᱷᱟᱨᱚᱱ ᱠᱚ ᱵᱟᱰᱟᱭ ᱦᱚᱪᱚ ᱨᱮ ᱢᱮᱱᱟᱜ ᱠᱚᱣᱟ᱾ ᱟᱨ ᱚᱱᱠᱟᱛᱮ ᱟᱥ ᱛᱟᱦᱮᱱᱚᱜ ᱠᱟᱱᱟ, ᱡᱟᱹᱨᱩᱲ ᱜᱮ ᱱᱟᱦᱟᱜ ᱱᱚᱣᱟ ᱡᱚᱱ ᱡᱟᱜᱽᱨᱚᱱ ᱥᱚᱵᱷᱟ ᱟᱵᱚᱣᱟᱜ ᱥᱚᱯᱷᱚᱞᱚᱜᱼᱟ ᱢᱮᱱᱛᱮ᱾ ᱫᱚᱥᱟᱨ ᱫᱚ ᱢᱤᱫ ᱵᱟᱨ ᱵᱤᱪᱟᱹᱨ ᱞᱮᱠᱟᱛᱮ ᱤᱧ ᱥᱮᱫ ᱠᱷᱚᱱ ᱜᱚᱢᱠᱮ ᱱᱚᱣᱟ ᱜᱮ, ᱡᱮᱥᱮ ᱱᱚᱣᱟ ᱟᱹᱫᱤᱵᱟᱹᱥᱤ ᱥᱚᱢᱟᱡᱽ ᱫᱟᱭᱟ ᱜᱮ ᱟᱫᱚᱜ ᱟᱨ ᱜᱩᱡᱩᱜ ᱦᱚᱨ ᱨᱮ ᱥᱮᱴᱮᱨ ᱟᱠᱟᱱᱟ᱾ ᱟᱨ ᱱᱚᱣᱟ ᱨᱮᱱ ᱫᱩᱥᱤᱫᱟᱨ ᱫᱚ ᱮᱠᱢᱟᱛᱨᱚ ᱡᱟᱦᱟᱸ ᱞᱮᱠᱟ ᱜᱚᱢᱠᱮᱭᱟᱜ ᱚᱞ ᱛᱚᱞ ᱛᱟᱞᱟᱛᱮ ᱧᱮᱞᱚᱜ ᱠᱟᱱᱟ, ᱟᱨ ᱵᱟᱥᱛᱚᱵᱤᱠᱛᱟ ᱨᱮ ᱥᱟᱹᱨᱤ ᱠᱟᱛᱷᱟ ᱫᱚ ᱚᱱᱟ ᱠᱟᱱ ᱜᱮᱭᱟ ᱡᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚᱣᱟᱜ ᱜᱟᱲ ᱫᱚ ᱡᱷᱟᱲᱠᱷᱚᱸᱰ ᱠᱟᱱᱟ᱾ ᱤᱠᱷᱟᱹᱱ ᱚᱱᱟ ᱡᱷᱟᱲᱠᱷᱚᱸᱰ ᱨᱮ 1993 ᱠᱷᱚᱱ ᱮᱦᱚᱵ ᱠᱟᱛᱮ ᱱᱤᱛ ᱫᱷᱟᱹᱵᱤᱡ ᱥᱤᱵᱩ ᱥᱚᱨᱮᱱ, ᱦᱮᱢᱚᱱᱛ ᱥᱚᱨᱮᱱ ᱱᱩᱠᱤᱱ ᱵᱟᱯ ᱵᱮᱴᱟ ᱜᱮ ᱥᱟᱛᱛᱟ ᱨᱮ ᱟᱨ ᱵᱤᱯᱚᱠᱷᱚ ᱨᱮᱠᱤᱱ ᱛᱟᱦᱮᱸᱭᱮᱱᱟ᱾ ᱤᱠᱷᱟᱹᱱ ᱥᱟᱛᱛᱟ ᱟᱨ ᱵᱤᱯᱚᱠᱷᱚ ᱨᱮ ᱛᱟᱦᱮᱱ ᱛᱩᱞᱩᱡ ᱨᱮᱦᱚᱸ ᱡᱷᱟᱲᱠᱷᱚᱸᱰ ᱫᱤᱥᱚᱢ ᱡᱟᱦᱟᱸ ᱫᱚ ᱥᱤᱫᱩ ᱢᱩᱨᱢᱩᱣᱟᱜ ᱠᱩᱠᱢᱩ ᱥᱟᱞᱟᱜ ᱵᱤᱨᱥᱟ ᱢᱩᱱᱰᱟᱣᱟᱜ ᱠᱩᱠᱢᱩ, ᱟᱵᱚᱣᱟᱜ ᱫᱤᱥᱚᱢ ᱨᱮ ᱟᱵᱚᱣᱟᱜ ᱨᱟᱡᱽ ᱛᱟᱦᱮᱸ ᱠᱟᱱ, ᱚᱱᱟ ᱠᱩᱠᱢᱩ ᱫᱚ ᱢᱤᱫ ᱦᱤᱥᱟᱹᱵ ᱛᱮ ᱱᱤᱛᱚᱜ ᱧᱮᱞ ᱧᱟᱢᱚᱜ ᱠᱟᱱᱟ ᱟᱫᱚᱜ ᱟᱨ ᱢᱩᱪᱟᱹᱫᱚᱜ ᱦᱚᱨ ᱨᱮ ᱥᱮᱴᱮᱨ ᱠᱟᱱᱟ᱾ ᱟᱨ ᱱᱚᱣᱟ ᱨᱮᱱ ᱢᱮᱱ ᱫᱩᱥᱤᱫᱟᱨ ᱫᱚ ᱦᱮᱢᱚᱱᱛ ᱥᱚᱨᱮᱱ ᱯᱚᱨᱤᱵᱟᱨ, ᱥᱚᱨᱮᱱ ᱯᱚᱨᱤᱵᱟᱨ ᱠᱟᱱ ᱜᱮᱭᱟ ᱠᱚ ᱱᱚᱣᱟ ᱨᱮᱱ ᱢᱮᱱ ᱫᱩᱥᱤ ᱫᱚ᱾ ᱫᱚᱥᱟᱨ ᱫᱩᱥᱤ ᱩᱱᱠᱩ ᱥᱟᱞᱟᱜ ᱢᱮᱱᱟᱜ ᱠᱚ ᱵᱩᱞ ᱢᱟᱛᱟᱞ ᱢᱩᱨᱩᱠ ᱢᱟᱹᱡᱷᱤ ᱠᱚ ᱟᱨ ᱢᱤᱫ ᱵᱟᱨ ᱫᱚᱞ ᱥᱚᱝᱜᱚᱴᱷᱚᱱ ᱠᱚ, ᱡᱟᱦᱟᱸᱭ ᱠᱚᱫᱚ ᱵᱟᱝ ᱵᱤᱪᱟᱹᱨ ᱠᱟᱛᱮ, ᱵᱟᱝ ᱦᱩᱫᱤᱥ ᱠᱟᱛᱮ, ᱡᱟᱹᱯᱤᱫ ᱠᱟᱛᱮ ᱩᱱᱠᱤᱱ ᱜᱮᱠᱚ ᱦᱟᱹᱵᱩᱫ ᱟᱠᱟᱫ ᱠᱤᱱᱟ᱾ ᱟᱨ ᱩᱱᱠᱤᱱ ᱠᱟᱨᱚᱱ ᱛᱮ ᱱᱚᱜᱼᱚᱭ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱟᱵᱚᱣᱟᱜ ᱡᱟᱦᱟᱸ ᱩᱯᱨᱩᱢ ᱢᱮᱱᱟᱜᱼᱟ, ᱦᱤᱥᱟᱹᱫᱟᱨᱤ ᱯᱟᱦᱪᱟᱱ ᱢᱮᱱᱟᱜᱼᱟ, ᱚᱱᱟ ᱫᱚ ᱟᱫᱚᱜ ᱟᱨ ᱜᱩᱡᱩᱜ ᱦᱚᱨ ᱨᱮ ᱥᱮᱴᱮᱨ ᱟᱠᱟᱱᱟ᱾ ᱱᱚᱣᱟ ᱵᱟᱧᱪᱟᱣ ᱞᱟᱹᱜᱤᱫ ᱢᱤᱫᱴᱮᱱ ᱜᱮ ᱟᱵᱚ ᱴᱷᱮᱱ ᱦᱚᱨ, ᱡᱟᱦᱟᱸ ᱞᱮᱠᱟ ᱜᱚᱢᱠᱮ ᱥᱟᱞᱠᱷᱟᱱ ᱢᱩᱨᱢᱩ ᱵᱷᱟᱨᱚᱛ ᱫᱤᱥᱚᱢ ᱨᱮᱭᱟᱜ ᱱᱚᱣᱟ ᱢᱚᱬᱮ ᱯᱚᱱᱚᱛ ᱨᱮᱱ ᱟᱹᱫᱤᱵᱟᱹᱥᱤ ᱠᱚ ᱢᱤᱫᱴᱮᱱ ᱫᱩᱞᱟᱹᱲ ᱵᱟᱵᱮᱨ ᱨᱮ ᱛᱚᱸᱜᱮ ᱠᱮᱫ ᱵᱚᱱᱟ᱾ ᱢᱟᱱᱮ ᱫᱚ ᱢᱟᱲᱟᱝ ᱫᱚ ᱟᱵᱚ ᱟᱹᱫᱤᱵᱟᱹᱥᱤ ᱠᱚᱦᱚᱸ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ ᱵᱷᱮᱜᱟᱨ ᱵᱷᱮᱜᱟᱨ ᱵᱚ ᱛᱟᱦᱮᱸ ᱠᱟᱱᱟ᱾ ᱡᱷᱟᱲᱠᱷᱚᱸᱰ ᱨᱮᱱ ᱡᱷᱟᱲᱠᱷᱚᱸᱰ ᱨᱮ, ᱵᱤᱦᱟᱨ ᱨᱮᱱ ᱵᱤᱦᱟᱨ ᱨᱮ, ᱩᱲᱤᱥᱥᱟ ᱨᱮᱱ ᱩᱲᱤᱥᱥᱟ ᱨᱮ, ᱟᱥᱟᱢ ᱨᱮᱱ ᱟᱥᱟᱢ ᱨᱮ, ᱟᱨ ᱥᱟᱨᱮᱡ ᱨᱟᱡᱽ ᱨᱮᱱ ᱦᱚᱸ ᱟᱠᱚ ᱟᱠᱚ ᱞᱮᱠᱟ᱾ ᱟᱵᱚ ᱡᱮ ᱯᱩᱨᱟᱹ ᱟᱵᱚᱣᱟᱜ ᱨᱚᱲ ᱞᱟᱸᱫᱟ, ᱟᱹᱨᱤᱪᱟᱹᱞᱤ, ᱟᱪᱟᱨ ᱵᱮᱵᱚᱦᱟᱨ ᱡᱚᱛᱚᱣᱟᱜ ᱛᱟᱵᱚᱱ ᱢᱤᱫ ᱜᱮᱭᱟ, ᱢᱤᱫᱴᱮᱱ ᱡᱟᱹᱛᱤ ᱠᱟᱱ ᱜᱮᱭᱟ ᱵᱚ᱾ ᱱᱚᱣᱟ ᱩᱭᱦᱟᱹᱨ ᱟᱨ ᱵᱤᱪᱟᱹᱨ ᱫᱚ ᱚᱠᱚᱭ ᱜᱚᱢᱠᱮ ᱦᱚᱸ ᱵᱟᱠᱚ ᱟᱹᱭᱩᱨ ᱞᱮᱫ ᱵᱚᱱ ᱛᱮ, ᱵᱷᱟᱨᱚᱛ ᱫᱤᱥᱚᱢ ᱥᱟᱹᱫᱷᱤᱱ ᱠᱟᱛᱮ 77 ᱵᱚᱪᱷᱚᱨ ᱦᱩᱭᱮᱱ ᱨᱮᱦᱚᱸ ᱟᱵᱚ ᱟᱹᱫᱤᱵᱟᱹᱥᱤ ᱠᱚᱣᱟᱜ ᱜᱟᱲ ᱫᱚ ᱚᱠᱟ ᱠᱟᱱᱟ, ᱟᱵᱚ ᱵᱟᱵᱚᱱ ᱧᱮᱞ ᱩᱨᱩᱢ ᱫᱟᱲᱮ ᱟᱠᱟᱣᱫᱟ ᱛᱟᱦᱮᱱᱟ᱾ ᱤᱠᱷᱟᱹᱱ ᱜᱚᱢᱠᱮ ᱛᱟᱹᱠᱤᱱᱟᱜ ᱠᱚᱴᱳᱨ ᱯᱨᱚᱭᱟᱥ 1972 ᱜᱟᱱ ᱠᱷᱚᱱ ᱜᱮ ᱢᱮᱱᱛᱮ ᱜᱟᱱᱚᱜᱼᱟ᱾ ᱩᱱᱠᱤᱱᱟᱜ ᱱᱚᱣᱟ ᱯᱨᱚᱭᱟᱥ ᱛᱮ ᱱᱚᱜᱼᱚᱭ ᱱᱤᱛ ᱫᱚ ᱠᱚᱢ ᱥᱮ ᱠᱚᱢ ᱢᱚᱬᱮ ᱯᱚᱱᱚᱛ ᱨᱮᱱ ᱟᱹᱫᱤᱵᱟᱹᱥᱤ, ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ ᱨᱮᱵᱚ ᱠᱟᱹᱢᱤ ᱠᱟᱱ, ᱠᱚᱢ ᱥᱮ ᱠᱚᱢ ᱟᱵᱚᱣᱟᱜ ᱢᱚᱱᱮ ᱨᱮᱫᱚ ᱡᱟᱱᱟᱢ ᱮᱱᱟ ᱡᱮ ᱜᱚᱴᱟ ᱫᱤᱥᱚᱢ ᱟᱹᱫᱤᱵᱟᱹᱥᱤ ᱞᱮ ᱢᱤᱫ ᱜᱮᱭᱟ᱾ ᱤᱧᱟᱹᱜ ᱯᱩᱨᱟᱹ ᱯᱟᱹᱛᱭᱟᱹᱣ ᱢᱮᱱᱟᱜᱼᱟ, ᱱᱚᱣᱟ ᱢᱤᱫᱴᱮᱱ ᱢᱚᱱᱮ, ᱟᱵᱚ ᱫᱚᱵᱚ ᱢᱤᱫ ᱜᱮᱭᱟ, ᱢᱟᱱᱮ ᱡᱟᱦᱟᱸ ᱫᱚᱵᱚ ᱢᱮᱛᱟᱜ ᱠᱟᱱᱟ ᱡᱟᱹᱛᱤᱭᱟᱹᱨᱤ ᱫᱩᱞᱟᱹᱲ᱾ ᱟᱨ ᱱᱚᱣᱟ ᱡᱟᱹᱛᱤᱭᱟᱹᱨᱤ ᱫᱩᱞᱟᱹᱲ ᱟᱵᱚ ᱴᱷᱮᱡ ᱵᱟᱭ ᱛᱟᱦᱮᱸ ᱠᱟᱱᱛᱮ ᱱᱤᱛ ᱦᱚᱸ ᱟᱵᱚ ᱫᱚ ᱜᱚᱴᱟ ᱴᱟᱺᱰᱤ ᱦᱟᱞᱮ ᱰᱟᱞᱮ ᱜᱮ ᱢᱮᱱᱟᱜ ᱵᱚᱱᱟ᱾ ᱤᱠᱷᱟᱹᱱ ᱱᱤᱛ ᱜᱚᱢᱠᱮ ᱛᱤᱠᱤᱱᱟᱜ ᱟᱹᱭᱩᱨ ᱥᱩᱛᱩᱜ ᱨᱮ ᱵᱩᱡᱷᱟᱹᱣ ᱠᱮᱫ ᱨᱮᱦᱚᱸ ᱟᱹᱰᱤ ᱥᱞᱳᱞᱤ ᱟᱵᱚᱨᱮᱱ ᱦᱚᱲ ᱠᱚ ᱵᱩᱡᱷᱟᱹᱣᱮᱫ ᱠᱟᱱᱟ᱾ ᱡᱟᱦᱟᱸ ᱞᱮᱠᱟ ᱟᱵᱚ ᱵᱚ ᱠᱷᱚᱡᱚᱜ ᱠᱟᱱᱟ ᱚᱱᱠᱟ ᱫᱚ ᱵᱟᱠᱚ ᱵᱩᱡᱷᱟᱹᱣ ᱫᱟᱲᱮᱭᱟᱜ ᱠᱟᱱᱟ᱾ ᱞᱮᱠᱤᱱ ᱮᱱ ᱨᱮᱦᱚᱸ ᱟᱵᱚᱣᱟᱜ ᱥᱚᱝᱠᱷᱭᱟ, ᱟᱵᱚᱣᱟᱜ ᱥᱚᱝᱜᱚᱴᱷᱚᱱ ᱵᱟᱲᱦᱟᱣ ᱥᱮᱫ ᱛᱮᱜᱮ ᱪᱟᱞᱟᱜ ᱠᱟᱱᱟ᱾ ᱟᱨ ᱥᱟᱱᱟᱢ ᱠᱚᱜᱮ ᱠᱚ ᱥᱟᱨᱦᱟᱣᱮᱫ ᱠᱟᱱ ᱜᱮᱭᱟ, ᱥᱟᱱᱟᱢ ᱠᱚᱜᱮ ᱠᱚ ᱜᱚᱲᱚᱜ ᱠᱟᱱ ᱜᱮᱭᱟ ᱡᱟᱦᱟᱸ ᱛᱤᱱᱟᱹᱜ ᱠᱚ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱟᱵᱚ ᱱᱤᱛ ᱫᱚ ᱥᱟᱹᱨᱤᱜᱮ ᱢᱤᱫᱴᱮᱱ ᱱᱮᱛᱟ, ᱢᱤᱫᱴᱮᱱ ᱟᱛᱳ, ᱱᱚᱣᱟ ᱡᱚᱛᱚ ᱠᱷᱚᱡ ᱢᱟᱨᱟᱝ ᱤᱢᱯᱚᱨᱴᱮᱱᱴ ᱠᱟᱹᱢᱤ ᱠᱟᱱ ᱛᱟᱵᱚᱱᱟ᱾ ᱟᱨ ᱱᱚᱣᱟ ᱠᱟᱹᱢᱤ ᱛᱮᱜᱮ ᱡᱷᱟᱲᱠᱷᱚᱸᱰ ᱫᱤᱥᱚᱢ ᱟᱵᱚ ᱟᱹᱫᱤᱵᱟᱹᱥᱤ ᱠᱚᱣᱟᱜ ᱜᱟᱲ ᱵᱮᱨᱮᱫ ᱨᱟᱠᱟᱵ ᱞᱮᱱᱠᱷᱟᱱ ᱜᱚᱴᱟ ᱫᱷᱟᱹᱨᱛᱤ ᱨᱮᱱ ᱟᱹᱫᱤᱵᱟᱹᱥᱤ ᱟᱵᱚ ᱦᱚᱸ ᱱᱚᱣᱟ ᱞᱮᱠᱟ ᱵᱚ ᱧᱮᱞᱚᱜᱼᱟ, ᱡᱟᱦᱟᱸ ᱫᱚ ᱱᱤᱛᱚᱜ ᱡᱟᱱᱣᱟᱨ ᱞᱮᱠᱟ ᱵᱚ ᱧᱮᱞᱚᱜ ᱠᱟᱱᱟ᱾ ᱚᱱᱟᱛᱮ ᱜᱚᱢᱠᱮ ᱛᱟᱹᱠᱤᱱ ᱱᱚᱣᱟ ᱦᱟᱥᱟ, ᱵᱷᱟᱥᱟ, ᱡᱟᱹᱛᱤ, ᱫᱷᱚᱨᱚᱢ, ᱱᱚᱣᱟ ᱜᱮ ᱥᱚᱢᱟᱡᱽ ᱨᱮᱭᱟᱜ ᱢᱩᱞ ᱮᱡᱮᱱᱰᱟ ᱠᱟᱱᱟ᱾ ᱤᱠᱷᱟᱹᱱ ᱱᱤᱛ ᱫᱚ ᱩᱞᱴᱟᱹ ᱠᱷᱟᱹᱯᱲᱤ ᱥᱚᱨᱮᱱ ᱯᱚᱨᱤᱵᱟᱨ ᱥᱟᱞᱟᱜ ᱵᱩᱞ ᱢᱟᱛᱟᱞ ᱢᱩᱨᱩᱠ ᱢᱟᱹᱡᱷᱤ ᱠᱚ ᱦᱟᱺᱰᱤ ᱯᱟᱹᱣᱨᱟᱹ ᱡᱤᱞ ᱪᱟᱠᱷᱱᱟ ᱫᱷᱩᱛᱤ ᱥᱟᱹᱲᱤ ᱛᱮ ᱵᱷᱳᱴ ᱠᱚ ᱠᱤᱨᱤᱧ ᱟᱹᱠᱷᱨᱤᱧ ᱦᱚᱪᱚᱭᱮᱫ ᱠᱚᱣᱟ ᱟᱨ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱱᱚᱣᱟ ᱨᱮᱜᱮ ᱦᱚᱲ ᱠᱚ ᱡᱟᱹᱞᱤ ᱫᱚᱦᱚ ᱟᱠᱟᱫ ᱠᱚᱣᱟ᱾ ᱤᱠᱷᱟᱹᱱ ᱱᱤᱛ ᱚᱠᱛᱚ ᱟᱵᱚ ᱴᱷᱮᱡ ᱠᱚᱢ ᱜᱮᱭᱟ ᱟᱨ ᱠᱚᱢ ᱚᱠᱛᱚ ᱨᱮ ᱰᱷᱮᱨ ᱠᱟᱹᱢᱤ ᱛᱮ ᱦᱩᱭᱩᱜ ᱛᱟᱵᱚᱱᱟ᱾ ᱟᱵᱚ ᱥᱟᱞᱟᱜ ᱡᱤᱣᱤᱫ ᱵᱚᱸᱜᱟ ᱢᱤᱫᱴᱮᱱ ᱚᱣᱛᱟᱨ ᱜᱮ ᱢᱮᱱᱟᱭ ᱛᱮ ᱜᱟᱱᱚᱜᱼᱟ᱾ ᱠᱟᱨᱚᱱ ᱜᱚᱢᱠᱮ ᱛᱟᱹᱠᱤᱱ ᱡᱩᱫᱤ ᱫᱤᱠᱩ ᱥᱚᱢᱟᱡᱽ ᱨᱮᱠᱤᱱ ᱛᱟᱦᱮᱸ ᱠᱚᱜᱼᱟ, ᱮᱸᱰᱮᱠᱷᱟᱱ ᱱᱩᱠᱤᱱ ᱫᱚ ᱟᱹᱰᱤ ᱥᱟᱸᱜᱮ ᱫᱤᱠᱩ ᱠᱚ ᱜᱚᱲᱚ ᱠᱮᱠᱤᱱᱟ ᱟᱨ ᱡᱚᱛᱚᱣᱟᱜ ᱠᱤᱱ ᱪᱮᱠᱟ ᱫᱟᱲᱮ ᱠᱮᱭᱟ᱾ ᱤᱠᱷᱟᱹᱱ ᱫᱩᱨᱵᱷᱟᱜᱽᱭᱚ ᱨᱮᱭᱟᱜ ᱠᱟᱛᱷᱟ, ᱟᱨ ᱢᱤᱫ ᱦᱤᱥᱟᱹᱵ ᱛᱮ ᱢᱮᱱ ᱜᱟᱱᱚᱜᱼᱟ, ᱟᱵᱚ ᱞᱟᱹᱜᱤᱫ ᱫᱚ ᱵᱷᱟᱜᱽᱭᱚ ᱨᱮᱭᱟᱜ ᱠᱟᱛᱷᱟ ᱡᱮ ᱢᱚᱱᱮᱨᱮ ᱱᱚᱝᱠᱟ ᱟᱴᱠᱟᱨ ᱡᱟᱹᱨᱩᱲ ᱡᱮ ᱱᱩᱠᱤᱱ ᱞᱮᱠᱟᱱ ᱜᱚᱢᱠᱮ ᱵᱚ ᱧᱟᱢ ᱟᱠᱟᱫ ᱠᱤᱱᱟ᱾ ᱛᱮᱵᱚ ᱠᱟᱹᱢᱤ ᱫᱟᱲᱮᱭᱟᱜᱼᱟ, ᱚᱱᱟ ᱩᱭᱦᱟᱹᱨ ᱪᱷᱟᱰᱟ ᱠᱟᱛᱮ ᱦᱤᱥᱟᱹ ᱥᱩᱭᱟᱹ ᱛᱮᱵᱚ ᱞᱟᱸᱜᱟᱣ ᱟᱠᱟᱱᱟ᱾ ᱱᱚᱣᱟ ᱫᱚ ᱥᱟᱹᱨᱤᱜᱮ ᱜᱚᱢᱠᱮ ᱛᱤᱠᱤᱱ ᱞᱟᱹᱜᱤᱫ ᱟᱹᱰᱤ ᱛᱮᱫ ᱟᱹᱰᱤ ᱢᱟᱨᱟᱝ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱠᱟᱨᱚᱱ ᱫᱚ ᱡᱟᱦᱟᱸ ᱛᱤᱱᱟᱹᱜ ᱞᱚᱡᱤᱠᱮᱞ ᱢᱟᱭᱤᱱᱰ ᱵᱤᱪᱟᱹᱨ ᱜᱚᱢᱠᱮ ᱛᱟᱹᱠᱤᱱᱟᱜ ᱢᱚᱱᱮ ᱨᱮ ᱢᱮᱱᱟᱜᱼᱟ, ᱤᱱᱟᱹᱜ ᱞᱚᱡᱤᱠᱮᱞ ᱫᱚ ᱟᱵᱚᱣᱟᱜ ᱥᱚᱢᱟᱡᱽ ᱨᱮ ᱵᱟᱹᱱᱩᱜᱼᱟ᱾ ᱟᱨ ᱡᱟᱦᱟᱸ ᱠᱟᱨᱚᱱ ᱛᱮ ᱟᱠᱟᱥ ᱟᱨ ᱯᱟᱛᱟᱞ ᱱᱚᱣᱟ ᱨᱮᱭᱟᱜ ᱰᱤᱯᱷᱟᱨᱮᱱᱥ ᱧᱮᱞᱚᱜ ᱠᱟᱱᱟ, ᱪᱮᱛᱟᱱ ᱟᱨ ᱞᱟᱛᱟᱨ ᱟᱹᱰᱤ ᱞᱟᱯᱷᱟᱝ ᱨᱮ, ᱮᱱᱛᱮ ᱨᱮᱦᱚᱸ ᱟᱵᱚ ᱡᱟᱦᱟᱸ ᱛᱤᱱᱟᱹᱜ ᱵᱚ ᱵᱩᱡᱷᱟᱹᱣ ᱫᱟᱲᱮᱭᱟᱜ ᱠᱟᱣᱫᱟ, ᱟᱵᱚ ᱠᱚᱢ ᱵᱮᱥᱤ ᱡᱟᱦᱟᱸ ᱛᱤᱱᱟᱹᱜ ᱵᱚ ᱫᱟᱲᱮᱭᱟᱜ ᱠᱟᱱᱟ, ᱠᱚᱥᱴ ᱨᱮ ᱢᱮᱱᱟᱜ ᱵᱚᱱᱟ᱾ ᱮᱸᱰᱮᱠᱷᱟᱱ ᱱᱤᱛ ᱫᱚ ᱦᱚᱨ ᱟᱵᱚ ᱴᱷᱮᱡ ᱵᱟᱹᱱᱩᱜᱼᱟ, ᱜᱟᱝᱜᱟ ᱜᱟᱰᱟ ᱰᱷᱤᱯ ᱨᱮᱵᱚ ᱛᱤᱸᱜᱩ ᱟᱠᱟᱱᱟ᱾ ᱫᱟᱜ ᱫᱚ ᱯᱮᱨᱮᱡᱚᱜ ᱜᱮᱭᱟ ᱱᱟᱦᱟᱜ, ᱟᱨ ᱜᱟᱝᱜᱟ ᱫᱚ ᱥᱚᱠᱚᱡᱚᱜ ᱜᱮᱭᱟ, ᱰᱷᱤᱯ ᱫᱚ ᱩᱞᱴᱟᱹᱜ ᱜᱮᱭᱟ᱾ ᱚᱱᱟ ᱰᱷᱤᱯ ᱠᱷᱚᱱ ᱪᱮᱫ ᱞᱮᱠᱟ ᱨᱮᱵᱚ ᱵᱟᱧᱪᱟᱜᱼᱟ, ᱚᱱᱟ ᱞᱟᱹᱜᱤᱫ ᱟᱹᱨᱤᱵᱟᱸᱫᱤ ᱭᱟᱠᱟᱫ ᱱᱚᱜᱼᱚᱭ ᱟᱵᱚᱣᱟᱜ ᱨᱚᱬᱱᱤᱛᱤ ᱠᱚ ᱟᱫᱷᱟᱨ ᱛᱮ ᱢᱤᱫ ᱟᱹᱛᱩ ᱢᱤᱫ ᱱᱮᱛᱟ ᱟᱵᱚ ᱟᱯᱱᱟᱨ ᱠᱟᱛᱮ ᱞᱟᱦᱟᱱᱛᱤ ᱛᱮᱜᱮ ᱦᱩᱭᱩᱜᱼᱟ ᱟᱨ ᱥᱟᱨᱱᱟ ᱫᱷᱚᱨᱚᱢ ᱠᱳᱰ ᱟᱵᱚ ᱡᱤᱛᱠᱟᱹᱨ ᱛᱮᱜᱮ ᱦᱩᱭᱩᱜᱼᱟ᱾ ᱢᱤᱫ ᱵᱟᱨ ᱠᱟᱛᱷᱟ ᱟᱞᱮ ᱟᱥᱟᱢ ᱨᱮᱭᱟᱜ ᱤᱧ ᱨᱤᱯᱳᱨᱴᱟ᱾ ᱱᱚᱰᱮ ᱦᱚᱸ ᱟᱹᱰᱤ ᱟᱭᱢᱟ ᱥᱟᱶᱛᱟ ᱥᱩᱥᱟᱹᱨ ᱥᱮ ᱥᱴᱩᱰᱮᱱᱴ ᱤᱭᱩᱱᱤᱭᱚᱱ ᱥᱚᱝᱜᱚᱴᱷᱚᱱ ᱠᱚ ᱢᱮᱱᱟᱜᱼᱟ, ᱤᱠᱷᱟᱹᱱ ᱩᱱᱠᱩ ᱴᱷᱮᱱ ᱱᱤᱛ ᱫᱷᱟᱹᱵᱤᱡ ᱱᱚᱣᱟ ᱢᱟᱨᱟᱝ ᱵᱤᱪᱟᱹᱨ ᱫᱚ ᱵᱟᱹᱱᱩᱜᱼᱟ ᱡᱮ ᱟᱹᱫᱤᱵᱟᱹᱥᱤ ᱫᱚ ᱢᱤᱫᱴᱮᱱ ᱨᱟᱥᱴᱨᱚ ᱠᱟᱱᱟ ᱵᱚ, ᱟᱨ ᱚᱱᱟ ᱨᱟᱥᱴᱨᱚ ᱫᱚ ᱟᱵᱚᱣᱟᱜ ᱚᱠᱟ ᱠᱟᱱᱟ, ᱱᱚᱣᱟ ᱫᱚᱠᱚ ᱟᱫ ᱜᱮᱭᱟ᱾ ᱱᱩᱠᱩᱣᱟᱜ ᱩᱭᱦᱟᱹᱨ ᱵᱤᱪᱟᱹᱨ ᱨᱮ ᱟᱵᱚ ᱫᱚ ᱟᱥᱟᱢ ᱨᱮᱱ ᱠᱟᱱᱟ ᱵᱚ, ᱟᱵᱚ ᱫᱚ ᱪᱮᱫ ᱦᱚᱸ ᱵᱟᱵᱚ ᱧᱟᱢ ᱟᱠᱟᱫᱼᱟ᱾ ᱡᱷᱟᱲᱠᱷᱚᱸᱰ ᱫᱚ ᱩᱱᱠᱩᱣᱟᱜ ᱠᱟᱱᱟ, ᱚᱸᱰᱮ ᱪᱮᱫ ᱠᱚᱠᱚ ᱧᱟᱢ ᱟᱠᱟᱫᱼᱟ? ᱫᱤᱠᱩ ᱞᱮᱠᱟ ᱡᱟᱦᱟᱸ ᱩᱭᱦᱟᱹᱨ ᱪᱤᱱᱛᱟᱹ, ᱠᱚᱱᱥᱮᱯᱴ ᱮᱱᱰ ᱠᱞᱟᱨᱤᱴᱤ, ᱱᱚᱣᱟ ᱫᱚ ᱮᱠᱟᱞ ᱛᱮᱜᱮ ᱵᱟᱹᱱᱩᱜᱼᱟ᱾ ᱟᱨ ᱚᱱᱟ ᱠᱟᱨᱚᱱ ᱱᱩᱠᱩ ᱠᱳᱭ ᱵᱷᱤᱡᱚᱱ, ᱢᱤᱥᱚᱱ, ᱮᱠᱥᱚᱱ ᱵᱟᱹᱱᱩᱜᱼᱟ, ᱴᱟᱨᱜᱮᱴ ᱵᱟᱹᱱᱩᱜᱼᱟ, ᱛᱤᱥ ᱵᱚ ᱡᱤᱛᱠᱟᱹᱨᱚᱜᱼᱟ᱾ ᱟᱨ ᱮᱡᱮᱱᱰᱟ ᱫᱚᱠᱚ ᱥᱮᱞᱮᱫ ᱟᱠᱟᱫ ᱜᱮᱭᱟ, ᱡᱟᱦᱟᱸ ᱞᱮᱠᱟ ST ᱨᱮᱭᱟᱜ ᱮᱡᱮᱱᱰᱟ᱾ ᱤᱠᱷᱟᱹᱱ 1996 ᱠᱷᱚᱱ ᱮᱛᱚᱦᱚᱵ ᱠᱟᱛᱮ ᱱᱤᱛ ᱫᱷᱟᱹᱵᱤᱡ 27 ᱥᱮᱨᱢᱟ ᱯᱟᱨᱚᱢᱮᱱᱟ᱾ ᱱᱚᱣᱟ 27 ᱥᱮᱨᱢᱟ ᱨᱮ ST ᱟᱱᱫᱳᱞᱚᱱ ᱨᱮᱭᱟᱜ ᱪᱮᱫ ᱯᱚᱨᱤᱵᱚᱨᱛᱚᱱ ᱦᱚᱸ ᱵᱟᱭ ᱧᱮᱞ ᱞᱮᱱᱟ᱾ ᱵᱚᱨᱚᱝ ᱪᱚᱝ ᱚᱱᱟ ᱛᱟᱞᱟᱨᱮ ᱫᱩᱨᱞᱟᱹᱭ ᱠᱷᱟᱹᱛᱤᱨ ᱛᱮ ᱟᱹᱰᱤ ᱜᱟᱱ ᱢᱤᱫ ᱵᱟᱨ ᱟᱵᱚᱨᱮᱱ ᱡᱩᱣᱟᱹᱱ ᱠᱚᱲᱟ ᱠᱚ ᱞᱚᱞᱚ ᱢᱟᱭᱟᱢ ᱟᱱᱛᱮ ᱦᱚᱸᱰᱤᱭᱟ ᱴᱷᱮᱸᱜᱟ ᱠᱚ ᱨᱟᱠᱟᱵ ᱞᱮᱫ, ᱵᱟᱱᱫᱩᱠ ᱠᱚ ᱥᱟᱵ ᱞᱮᱫ, ᱩᱱᱠᱩ ᱦᱚᱸ ᱢᱩᱪᱟᱹᱫ ᱨᱮ ᱟᱯᱩᱥ ᱠᱟᱛᱮ ᱪᱟᱞᱟᱣᱮᱱ 15 ᱥᱮᱯᱴᱮᱢᱵᱚᱨ 2022 ᱨᱮ ᱟᱠᱚᱣᱟᱜ ᱥᱮᱸᱜᱮᱞ ᱴᱩᱴᱤ ᱥᱚᱨᱠᱟᱨ ᱴᱷᱮᱱ ᱠᱚ ᱫᱚᱦᱚ ᱠᱮᱫᱟ ᱟᱨ 1024 ᱯᱮᱠᱮᱡᱽ ᱠᱚ ᱟᱹᱜᱩ ᱠᱮᱫᱟ᱾ ᱚᱱᱟ ᱯᱮᱠᱮᱡᱽ ᱛᱮ ᱵᱟᱝᱢᱟ ᱟᱹᱫᱤᱵᱟᱹᱥᱤ ᱥᱚᱢᱟᱡᱽ ᱠᱚ ᱰᱮᱵᱷᱞᱚᱯᱟ᱾ ᱤᱠᱷᱟᱹᱱ ᱚᱫᱷᱤᱠᱟᱨ ᱟᱨ ᱰᱮᱵᱷᱞᱚᱯ ᱫᱚ ᱟᱹᱰᱤ ᱟᱠᱟᱥ ᱯᱟᱛᱟᱞ ᱯᱷᱟᱨᱟᱠ ᱜᱮᱭᱟ᱾ ᱱᱚᱣᱟ ᱥᱟᱞᱟᱜ ᱫᱚ ᱛᱤᱥ ᱦᱚᱸ ᱵᱟᱭ ᱡᱩᱨᱤᱜᱼᱟ᱾ ᱱᱚᱣᱟ 1000 ᱠᱳᱴᱤ ᱴᱟᱠᱟ ᱫᱚ ST ᱵᱚ ᱧᱟᱢ ᱞᱮᱠᱷᱟᱱ ᱠᱟᱨᱳᱲ ᱠᱟᱨᱳᱲ, ᱱᱚᱣᱟ 1000 ᱠᱳᱴᱤ ᱴᱟᱠᱟ ᱠᱷᱚᱱ 10,000 ᱠᱳᱴᱤ ᱴᱟᱠᱟ ᱵᱮᱱᱟᱣ ᱠᱚᱜᱼᱟ᱾ ᱢᱤᱫᱴᱮᱱ ᱚᱥᱛᱤᱛᱛᱚ, ᱟᱵᱚᱣᱟᱜ ᱟᱯᱱᱟᱨᱟᱜ ᱩᱯᱨᱩᱢ ᱟᱨ ᱯᱟᱦᱪᱟᱱ ᱵᱟᱧᱪᱟᱣ ᱠᱚᱜᱼᱟ᱾ ᱠᱤᱱᱛᱩ ᱚᱱᱟ ᱨᱮᱫᱚ ᱩᱱᱠᱩ ᱦᱚᱸᱠᱚ ᱠᱚᱢᱯᱨᱚᱢᱟᱭᱤᱡ ᱮᱱᱟ᱾ ᱱᱚᱝᱠᱟ ᱢᱟᱭᱟᱝ ᱩᱭᱦᱟᱹᱨ ᱟᱨ ᱢᱟᱨᱟᱝ ᱪᱤᱱᱛᱟᱹ ᱵᱟᱝ ᱠᱟᱨᱚᱱ ᱛᱮ ᱟᱫᱚ ᱱᱤᱛ ᱟᱵᱚ ᱥᱟᱞᱟᱜ ᱜᱚᱢᱠᱮ ᱛᱟᱹᱠᱤᱱ ᱢᱮᱱᱟᱜ ᱠᱤᱱᱟ᱾ ᱫᱮᱞᱟᱝ ᱵᱚ ᱡᱚᱛᱚ ᱦᱚᱲ ᱱᱚᱣᱟ ᱯᱨᱚᱛᱤᱜᱽᱧᱟᱭ ᱢᱟᱵᱚ, ᱠᱤᱨᱤᱭᱟᱹ ᱠᱚᱥᱚᱢ ᱵᱚ ᱡᱚᱢ ᱢᱟ ᱡᱮ ᱮᱱᱤ ᱦᱟᱣ 2023 ᱨᱮ ᱥᱟᱨᱱᱟ ᱫᱷᱚᱨᱚᱢ ᱠᱳᱰ ᱟᱞᱮ ᱡᱤᱛᱠᱟᱹᱨ ᱛᱮᱜᱮ ᱦᱩᱭᱩᱜ ᱛᱟᱞᱮᱭᱟ᱾ ᱠᱟᱨᱚᱱ ᱫᱷᱚᱨᱚᱢ ᱵᱮᱜᱚᱨ ᱡᱩᱢᱤᱫᱚᱜ ᱫᱚ ᱱᱚᱣᱟ ᱵᱷᱟᱨᱚᱛ ᱫᱤᱥᱚᱢ ᱨᱮ ᱥᱟᱹᱨᱤᱜᱮ ᱟᱹᱰᱤ ᱚᱥᱚᱢᱵᱷᱚᱵ ᱜᱮᱭᱟ᱾ ᱮᱴᱟᱜ ᱠᱚᱫᱚ ᱫᱷᱚᱨᱚᱢ ᱛᱮᱠᱚ ᱡᱩᱢᱤᱫ ᱟᱠᱟᱱ ᱛᱮ ᱡᱚᱛᱚᱣᱟᱜ ᱠᱚ ᱨᱮᱡ ᱠᱟᱱ, ᱟᱵᱚ ᱫᱚ ᱫᱷᱚᱨᱚᱢ ᱛᱮ ᱵᱟᱵᱚᱱ ᱡᱩᱢᱤᱫ ᱟᱠᱟᱱ ᱛᱮ ᱦᱤᱱᱫᱩ, ᱥᱤᱠᱷ, ᱡᱚᱭᱱ, ᱵᱳᱫᱷ, ᱤᱥᱞᱟᱢ, ᱠᱷᱨᱤᱥᱴᱟᱱ ᱟᱵᱚ ᱟᱵᱚ ᱛᱟᱞᱟ ᱨᱮᱵᱚ ᱵᱮᱠᱮᱫ ᱛᱮᱵᱚ ᱵᱷᱟᱜᱟᱣ ᱟᱠᱟᱱᱟ, ᱛᱷᱟᱠᱟᱣ ᱪᱟᱵᱟᱣ ᱟᱠᱟᱱᱟ ᱵᱚ᱾ ᱚᱱᱟ ᱛᱟᱞᱟᱨᱮ ᱥᱟᱨᱱᱟ ᱫᱷᱚᱨᱚᱢ ᱠᱳᱰ ᱵᱚ ᱧᱟᱢ ᱞᱮᱠᱷᱟᱱ ᱱᱤᱦᱟᱹᱛ ᱜᱮ ᱟᱵᱚ ᱢᱤᱫ ᱡᱩᱢᱤᱫᱚᱜ ᱟᱵᱚ ᱟᱨ ᱜᱚᱢᱠᱮ ᱛᱟᱹᱠᱤᱱᱟᱜ ᱠᱩᱠᱢᱩ ᱥᱟᱹᱨᱤᱜᱼᱟ᱾ ᱟᱨ ᱱᱚᱣᱟ ᱫᱷᱟᱹᱨᱛᱤ ᱨᱮ ᱵᱚᱸᱜᱟ ᱨᱩᱯ ᱛᱮᱠᱤᱱ ᱡᱟᱱᱟᱢ ᱟᱠᱟᱱ ᱩᱱᱠᱤᱱ ᱦᱟᱯᱮᱱ ᱫᱤᱱ ᱨᱮ ᱟᱹᱰᱤ ᱢᱟᱨᱟᱝ ᱢᱤᱫᱴᱮᱱ ᱟᱵᱚᱣᱟᱜ ᱥᱚᱢᱟᱡᱽ ᱵᱷᱟᱹᱞᱟᱹᱭ ᱨᱮ ᱟᱹᱠᱤᱱ ᱦᱚᱸᱠᱤᱱ ᱠᱟᱹᱢᱤ ᱫᱟᱲᱮᱭᱟᱫᱟ ᱢᱮᱱᱛᱮ ᱢᱤᱫᱴᱮᱱ ᱢᱚᱱᱮ ᱨᱮ ᱨᱟᱹᱥᱠᱟᱹ ᱟᱨ ᱯᱟᱹᱛᱭᱟᱹᱣ ᱦᱤᱡᱩᱜᱼᱟ᱾ ᱟᱹᱠᱤᱱᱟᱜ ᱠᱩᱠᱢᱩ, ᱟᱹᱠᱤᱱᱟᱜ ᱩᱭᱦᱟᱹᱨ ᱥᱩᱢᱩᱝ ᱛᱮ ᱱᱚᱣᱟ ᱫᱚ ᱵᱟᱭ ᱜᱟᱱᱚᱜᱼᱟ᱾ ᱱᱚᱣᱟ ᱞᱟᱹᱜᱤᱫ ᱟᱵᱚ ᱡᱚᱱᱥᱟᱫᱷᱟᱨᱚᱱᱟᱜ ᱜᱚᱲᱚ ᱫᱚ ᱟᱹᱰᱤ ᱞᱟᱹᱠᱛᱤ ᱜᱮᱭᱟ᱾ ᱠᱟᱨᱚᱱ ᱵᱷᱟᱨᱚᱛ ᱫᱤᱥᱚᱢ ᱫᱚ ᱜᱚᱱᱚᱛᱚᱱᱛᱨᱚ ᱫᱤᱥᱚᱢ ᱠᱟᱱᱟ᱾ ᱟᱨ ᱜᱚᱱᱚᱛᱚᱱᱛᱨᱚ ᱫᱤᱥᱚᱢ ᱨᱮᱫᱚ ᱡᱚᱱᱚᱛᱟ ᱠᱚᱣᱟᱜ ᱜᱚᱲᱚ ᱜᱮ ᱟᱹᱰᱤ ᱢᱟᱨᱟᱝ ᱜᱚᱲᱚ ᱠᱟᱱᱟ᱾ ᱩᱱᱠᱩ ᱡᱚᱱᱛᱟ ᱠᱚᱜᱮ ᱵᱷᱳᱴ ᱠᱟᱛᱮ ᱢᱤᱫ MLA, MP ᱠᱚ ᱵᱮᱱᱟᱣᱮᱫ ᱠᱚᱣᱟ, ᱢᱩᱠᱷᱭᱚ ᱢᱚᱱᱛᱨᱤ ᱠᱚ ᱵᱮᱱᱟᱣᱮᱫ ᱠᱚᱣᱟ, ᱥᱚᱨᱠᱟᱨ ᱠᱚ ᱪᱟᱞᱟᱣᱮᱫᱼᱟ᱾ ᱴᱷᱤᱠ ᱚᱱᱠᱟᱱᱟᱜ ᱩᱭᱦᱟᱹᱨ ᱟᱨ ᱠᱩᱠᱢᱩ ᱦᱩᱱᱟᱹᱝ ᱟᱵᱚ ᱦᱚᱸ ᱡᱩᱫᱤ ᱜᱚᱢᱠᱮ ᱞᱮᱠᱟ, ᱜᱚᱢᱠᱮ ᱜᱮ ᱡᱩᱫᱤ ᱡᱷᱟᱲᱠᱷᱚᱸᱰ ᱨᱮᱱ CM ᱮ ᱵᱮᱱᱟᱣᱟ, ᱮᱸᱰᱮᱠᱷᱟᱱ ᱩᱭᱦᱟᱹᱨ ᱢᱟ ᱟᱥᱟᱢ ᱨᱮᱱ ᱟᱹᱫᱤᱵᱟᱹᱥᱤ ᱠᱚᱦᱚᱸ ᱜᱚᱢᱠᱮ ᱡᱷᱟᱲᱠᱷᱚᱸᱰ ᱨᱮ ᱥᱮᱸᱜᱮᱞ ᱮ ᱡᱩᱞᱟ, ᱟᱥᱟᱢ ᱨᱮ ᱫᱟᱠᱟᱭ ᱤᱥᱤᱱᱟ, ᱢᱟᱱᱮ ᱫᱚ ST ᱨᱮᱭᱟᱜ ᱡᱩᱲᱩ ᱟᱞᱮ ᱱᱚᱰᱮ ᱞᱮ ᱧᱟᱢ ᱫᱟᱲᱮᱭᱟᱜᱼᱟ᱾ ᱪᱮᱫᱟᱜ ᱥᱮ ᱵᱷᱟᱨᱚᱛ ᱫᱤᱥᱚᱢ ᱨᱮᱭᱟᱜ ᱡᱚᱛᱚ ᱠᱷᱚᱡ ᱠᱤᱥᱟᱹᱬ ᱯᱚᱱᱚᱛ ᱫᱚ ᱠᱟᱱᱟ ᱟᱵᱚᱣᱟᱜ ᱡᱷᱟᱲᱠᱷᱚᱸᱰ ᱯᱚᱱᱚᱛ᱾ ᱚᱸᱰᱮ ᱠᱷᱚᱡ ᱞᱳᱦᱟ, ᱤᱭᱩᱨᱮᱱᱤᱭᱟᱢ ᱡᱚᱛᱚ ᱞᱮᱠᱟᱱᱟᱜ ᱧᱟᱢᱚᱜᱼᱟ᱾ ᱟᱨ ᱚᱱᱟᱛᱮ ᱢᱤᱫ ᱫᱤᱱ ᱡᱩᱫᱤ ᱚᱱᱟ ᱠᱚ ᱵᱚᱱᱫᱚᱭᱟ ᱠᱮᱴᱮᱡ ᱛᱮ, ᱵᱷᱟᱨᱚᱛ ᱥᱚᱨᱠᱟᱨᱮ ᱵᱟᱞᱵᱟᱞᱟᱣ ᱩᱛᱟᱹᱨᱚᱜᱼᱟ᱾ ᱟᱫᱚ ᱱᱚᱣᱟ ᱜᱮ ᱟᱵᱚ ᱜᱚᱢᱠᱮ ᱨᱚᱬᱱᱤᱛᱤ ᱥᱟᱞᱟᱜ ᱠᱩᱴᱱᱤᱛᱤ ᱦᱚᱸᱭ ᱪᱮᱫ ᱟᱵᱚ ᱠᱟᱱᱟ᱾ ᱚᱱᱟᱛᱮ ᱟᱵᱚ ᱟᱹᱰᱤ ᱜᱟᱹᱦᱤᱨ ᱛᱮ ᱱᱚᱣᱟ ᱠᱟᱛᱷᱟ ᱵᱩᱡᱷᱟᱹᱣ ᱠᱟᱛᱮ ᱫᱮᱞᱟᱝ ᱵᱚ᱾ ᱱᱤᱛ ᱫᱚ ᱟᱨ ᱮᱴᱟᱜ ᱥᱮᱫ ᱠᱚᱭᱚᱜ ᱵᱟᱲᱟᱭ ᱵᱟᱹᱱᱩᱜᱼᱟ᱾ ᱥᱚᱡᱷᱮ ᱡᱟᱦᱟᱸ ᱜᱚᱢᱠᱮ ᱩᱫᱩᱜ ᱮᱫ ᱠᱟᱱᱟ, ᱚᱱᱟ ᱦᱚᱨ ᱛᱮ ᱛᱟᱲᱟᱢ ᱨᱮᱭᱟᱜ ᱢᱮᱱᱟᱜᱼᱟ᱾ ᱡᱟᱹᱱᱩᱢ ᱢᱮᱱᱟᱜ ᱠᱷᱟᱡ ᱞᱮᱵᱮᱫ ᱨᱟᱹᱯᱩᱫ ᱤᱫᱤ ᱦᱩᱭᱩᱜᱼᱟ, ᱜᱟᱡᱟᱲ ᱢᱮᱱᱟᱜ ᱠᱷᱟᱡ ᱜᱟᱛᱨᱟ ᱥᱟᱯᱷᱟ ᱤᱫᱤ ᱦᱩᱭᱩᱜᱼᱟ᱾ ᱱᱚᱝᱠᱟᱱᱟᱜ ᱢᱚᱱᱮ ᱩᱭᱦᱟᱹᱨ ᱠᱟᱛᱮ ᱟᱵᱚ ᱛᱟᱲᱟᱢ ᱛᱮ ᱦᱩᱭᱩᱜ ᱛᱟᱵᱚᱱᱟ᱾ ᱛᱚ ᱢᱟ ᱜᱚᱢᱠᱮ, ᱱᱤᱭᱟᱹ ᱚᱠᱛᱮ ᱨᱮ ᱤᱧ ᱥᱮᱫ ᱠᱷᱚᱱ ᱢᱤᱫ ᱵᱟᱨ ᱨᱤᱯᱳᱨᱴ ᱥᱟᱞᱟᱜ ᱤᱧᱟᱹᱜ ᱞᱟᱪᱟᱨ ᱠᱷᱟᱴᱚ ᱢᱟᱪᱷᱟ ᱱᱚᱰᱮ ᱜᱤᱧ ᱢᱩᱪᱟᱹᱫ ᱠᱮᱜᱼᱟ᱾ ᱫᱚᱲᱦᱟ ᱛᱮ ᱥᱟᱱᱟᱢ ᱠᱚ ᱟᱹᱰᱤ ᱟᱭᱢᱟ ᱥᱟᱨᱦᱟᱣ ᱟᱨ ᱥᱮᱸᱜᱮᱞ ᱡᱚᱦᱟᱨ᱾ ᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶ ᱥᱟᱞᱟᱜ ᱛᱮ ᱥᱩᱢᱤᱛᱨᱟ ᱢᱮᱰᱟᱢ ᱟᱨ ᱛᱤᱞᱠᱟᱹ ᱢᱩᱨᱢᱩ, ᱡᱳᱛᱤ ᱢᱩᱨᱢᱩ, ᱱᱩᱠᱩ ᱯᱚᱨᱤᱵᱟᱨ ᱥᱟᱞᱟᱜ ᱛᱮ ᱟᱵᱚ ᱮᱭᱟᱭ ᱨᱟᱡᱽ ᱨᱮᱱ ᱥᱮᱸᱜᱮᱞ ᱠᱟᱹᱢᱤᱭᱟᱹ ᱠᱟᱨᱡᱚᱠᱚᱨᱛᱟ ᱠᱚ ᱡᱟᱦᱟᱸ ᱛᱤᱱᱟᱹᱜ ᱜᱮᱵᱚᱱ ᱡᱚᱯᱲᱟᱣ ᱫᱟᱲᱮ ᱠᱟᱣᱫᱟ, ᱡᱚᱛᱚ ᱠᱚ ᱟᱹᱰᱤ ᱟᱹᱰᱤ ᱥᱟᱭ ᱥᱟᱭ ᱥᱟᱨᱦᱟᱣ ᱟᱨ ᱢᱟᱱᱚᱛ ᱡᱚᱦᱟᱨ᱾ ᱟᱨ ᱛᱮᱦᱮᱧ ᱚᱠᱟᱴᱟᱜ ᱫᱚ ᱛᱮᱦᱮᱧ ᱟᱵᱚ ᱱᱚᱜᱼᱚᱭ ᱜᱚᱢᱠᱮ ᱢᱮᱱᱮᱫ ᱠᱟᱱ ᱜᱮᱭᱟ ᱡᱮ ᱡᱩᱢᱤᱫᱚᱜᱼᱟ ᱵᱚᱱ ᱟᱨ ᱵᱚᱱ ᱡᱤᱛᱠᱟᱹᱨᱚᱜᱼᱟ᱾ ᱟᱵᱚ ᱵᱚᱱ ᱟᱹᱫᱤᱵᱟᱹᱥᱤ ᱠᱟᱱᱟ, ᱟᱹᱫᱤᱵᱟᱹᱥᱤ ᱞᱮᱠᱟᱛᱮ ᱟᱵᱚ ᱥᱟᱱᱟᱢ ᱞᱮᱠᱟᱱᱟᱜ ᱦᱚᱠ ᱚᱫᱷᱤᱠᱟᱨ ᱢᱮᱱᱟᱜ ᱛᱟᱵᱚᱱᱟ᱾ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱨᱳᱡᱽᱜᱟᱨ ᱪᱟᱥᱵᱟᱥ ᱥᱚᱝᱵᱤᱫᱷᱟᱱᱤᱠ ᱚᱫᱷᱤᱠᱟᱨ ᱪᱟᱹᱠᱨᱤ ᱱᱚᱠᱨᱤ᱾ ᱟᱨ ᱛᱮᱦᱮᱧ ᱥᱟᱹᱨᱤᱜᱮ ᱟᱵᱚᱨᱮᱱ ᱦᱚᱲ ᱫᱚ ᱪᱮᱫ ᱦᱚᱸ ᱵᱟᱠᱚ ᱵᱩᱡᱷᱟᱹᱣ ᱟᱠᱟᱫ ᱛᱟᱦᱮᱱᱟ ᱟᱨ ᱚᱱᱠᱟ ᱞᱮᱠᱟᱛᱮ ᱦᱚᱠ ᱚᱫᱷᱤᱠᱟᱨ ᱵᱟᱝᱠᱚ ᱵᱟᱰᱟᱭ ᱫᱟᱲᱮᱭᱟᱜ ᱠᱟᱱ ᱛᱟᱦᱮᱱᱟ ᱥᱮ ᱵᱟᱝᱠᱚ ᱵᱟᱧᱪᱟᱣ ᱫᱟᱲᱮᱭᱟᱜ ᱠᱟᱱ ᱛᱟᱦᱮᱱᱟ᱾ ᱟᱨ ᱵᱟᱹᱠᱤ ᱡᱟᱦᱟᱸ ᱛᱤᱱᱟᱹᱜ ᱵᱟᱹᱠᱤ ᱫᱚ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱦᱚᱸ ᱢᱤᱫ ᱟᱜ ᱠᱚ ᱨᱚᱲ ᱠᱷᱟᱱ ᱢᱤᱫ ᱟᱜ ᱫᱚ ᱵᱟᱠᱚ ᱛᱤᱭᱟᱹᱜᱟ᱾ ᱟᱫᱚ ᱚᱱᱠᱟ ᱞᱮᱠᱟᱨᱮ ᱩᱱᱠᱩ ᱦᱚᱸ ᱢᱟᱱᱮ ᱟᱵᱚ ᱞᱮᱠᱟ ᱮᱡᱮᱱᱰᱟ ᱫᱚ ᱵᱟᱠᱚ ᱵᱟᱪᱷᱟᱣ ᱵᱷᱮᱜᱟᱨ ᱫᱟᱲᱮᱭᱟᱜ ᱠᱟᱱᱟ᱾ ᱟᱨ ᱚᱱᱠᱟ ᱞᱮᱠᱟᱛᱮ ᱩᱱᱠᱩ ᱫᱚ ᱢᱟᱱᱮ ᱢᱤᱫ ᱟᱜ ᱠᱚ ᱨᱚᱲᱮᱫ ᱠᱟᱱ ᱠᱷᱟᱱ ᱟᱨ ᱢᱤᱫ ᱟᱜ ᱫᱚ ᱵᱟᱠᱚ ᱨᱚᱲ ᱮᱫᱟ᱾ ᱟᱫᱚ ᱚᱱᱮ ᱚᱱᱠᱟ ᱞᱮᱠᱟᱛᱮ ᱟᱵᱚᱣᱟᱜ ᱦᱚᱠ ᱚᱫᱷᱤᱠᱟᱨ ᱩᱱᱠᱩ ᱴᱷᱮᱱ ᱫᱚ ᱵᱟᱧᱪᱟᱣ ᱞᱟᱹᱜᱤᱫ ᱠᱳᱱᱳ ᱯᱟᱣᱟᱨ ᱵᱟᱹᱱᱩᱜᱼᱟ᱾ ᱢᱮᱱᱠᱷᱟᱱ ᱟᱵᱚ ᱫᱚ ᱟᱵᱚ ᱞᱮᱠᱟᱛᱮ ᱢᱚᱱᱮ ᱠᱟᱛᱮᱫ ᱟᱵᱚ ᱵᱚᱱ ᱧᱮᱞ ᱠᱮᱫᱟ ᱡᱚᱛᱚ ᱱᱟᱜᱚᱨᱤᱠᱟᱜ ᱜᱮ ᱦᱚᱠ ᱚᱫᱷᱤᱠᱟᱨ ᱢᱮᱱᱟᱜᱼᱟ᱾ ᱟᱨ ᱩᱱᱠᱩ ᱪᱮᱫ ᱞᱮᱠᱟ ᱦᱚᱠ ᱚᱫᱷᱤᱠᱟᱨ ᱵᱟᱧᱪᱟᱣ ᱠᱟᱛᱮᱫ ᱫᱤᱥᱚᱢ ᱠᱚ ᱞᱟᱦᱟ ᱠᱮᱫᱟ ᱟᱨ ᱟᱠᱚ ᱛᱤᱱᱟᱹᱜ ᱥᱩᱠ ᱥᱟᱱᱛᱤ ᱨᱮ ᱦᱮᱱᱟᱜ ᱠᱚᱣᱟ ᱥᱮ ᱟᱠᱚᱣᱟᱜ ᱡᱟᱦᱟᱸ ᱞᱮᱠᱟ ᱜᱮ ᱯᱚᱨᱚᱵᱽ ᱯᱩᱱᱟᱹᱭ ᱢᱮᱱᱟᱜ ᱛᱟᱠᱚᱣᱟ ᱥᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱟᱠᱟᱫ ᱠᱚ ᱛᱟᱠᱚᱣᱟ, ᱱᱩᱠᱩ ᱠᱚ ᱥᱟᱶ ᱥᱟᱞᱟᱜ ᱛᱮ ᱱᱩᱠᱩ ᱢᱚᱡᱽ ᱠᱚ ᱢᱟᱱᱟᱣᱮᱫᱼᱟ ᱟᱨ ᱥᱮᱠᱚ ᱢᱟᱱᱟᱣ ᱠᱟᱛᱮᱫ ᱩᱱᱠᱩ ᱥᱩᱠ ᱥᱟᱱᱛᱤ ᱠᱚ ᱧᱟᱢᱮᱫᱼᱟ ᱥᱮ ᱡᱚᱛᱚ ᱞᱮᱠᱟᱱᱟᱜ ᱦᱚᱠ ᱚᱫᱷᱤᱠᱟᱨ ᱧᱟᱢ ᱠᱟᱛᱮᱫ ᱩᱱᱠᱩ ᱵᱮᱥ ᱯᱚᱨᱤᱵᱟᱨ ᱠᱚᱦᱚᱸ ᱪᱟᱞᱟᱜ ᱠᱟᱱ ᱛᱟᱠᱚᱣᱟ᱾ ᱢᱮᱱᱠᱷᱟᱱ ᱟᱵᱚᱣᱟᱜ ᱫᱚ ᱦᱚᱠ ᱚᱫᱷᱤᱠᱟᱨ ᱞᱮᱠᱟᱛᱮ ᱟᱵᱚᱣᱟᱜ ᱚᱠᱟ ᱠᱷᱚᱱ ᱜᱮ ᱵᱟᱵᱚᱱ ᱵᱟᱧᱪᱟᱣ ᱫᱟᱲᱮᱭᱟᱜ ᱠᱟᱱ ᱠᱟᱨᱚᱱ ᱛᱮ ᱟᱵᱚ ᱫᱚ ᱥᱩᱠ ᱦᱚᱸ ᱵᱟᱵᱚᱱ ᱧᱟᱢ ᱮᱫᱟ, ᱥᱟᱱᱛᱤ ᱦᱚᱸ ᱵᱟᱵᱚᱱ ᱧᱟᱢ ᱮᱫᱟ᱾ ᱟᱨ ᱟᱵᱚ ᱛᱟᱞᱟᱨᱮ ᱜᱮ ᱚᱱᱭᱟᱭ, ᱚᱛᱛᱟᱪᱟᱨ, ᱨᱚᱰᱚᱡ ᱠᱚᱪᱞᱚᱱ ᱦᱩᱭᱩᱜ ᱠᱟᱱᱟ᱾ ᱪᱮᱫ ᱠᱟᱨᱚᱱᱟᱜ ᱛᱮ? ᱢᱚᱛᱞᱚᱵ ᱟᱵᱚ ᱫᱚ ᱵᱚᱠᱟ ᱜᱮᱠᱚ ᱵᱮᱱᱟᱣ ᱧᱟᱢ ᱟᱠᱟᱫ ᱵᱚᱱᱟ᱾ ᱟᱨ ᱚᱱᱠᱟ ᱞᱮᱠᱟᱛᱮ ᱩᱱᱠᱩ ᱠᱚ ᱢᱮᱱᱮᱫᱼᱟ, ᱱᱩᱠᱩ ᱫᱚ ᱵᱚᱠᱟ ᱜᱮᱭᱟ ᱠᱚ, ᱵᱟᱠᱚ ᱚᱞ ᱯᱟᱲᱦᱟᱣ ᱠᱟᱱᱟ, ᱪᱮᱫ ᱦᱚᱸ ᱵᱟᱠᱚ ᱵᱟᱰᱟᱭᱟ᱾ ᱚᱱᱠᱟ ᱞᱮᱠᱟᱛᱮ ᱟᱵᱚ ᱫᱚᱵᱚᱱ ᱯᱚᱥᱲᱟ ᱦᱚᱪᱚᱜ ᱠᱟᱱᱟ᱾ ᱟᱫᱚ ᱱᱤᱛᱚᱜ ᱟᱵᱚ ᱱᱚᱜᱼᱚᱭ ᱜᱩᱡᱩᱜ ᱠᱷᱚᱱ ᱵᱟᱧᱪᱟᱜ ᱨᱮᱭᱟᱜ ᱡᱟᱦᱟᱸ ᱠᱩᱠᱢᱩ ᱛᱟᱵᱚᱱ, ᱟᱨ ᱛᱮᱦᱮᱧ ᱮ ᱥᱚᱫᱚᱨᱟᱜ ᱵᱚᱱ ᱟᱨ ᱥᱮ ᱵᱟᱧᱪᱟᱣᱮᱫ ᱵᱚᱱ ᱟᱨ ᱥᱮ ᱩᱱᱤᱭᱟᱜ ᱠᱟᱛᱷᱟ ᱞᱮᱠᱟ ᱵᱚᱱ ᱛᱟᱲᱟᱢ ᱠᱟᱱ, ᱛᱮᱦᱮᱧ ᱟᱵᱚ ᱵᱚᱱ ᱧᱮᱞ ᱠᱮᱫᱟ ᱵᱤᱥᱮᱥ ᱠᱟᱛᱮ ᱡᱮ ᱥᱟᱹᱨᱤᱜᱮ ᱵᱟᱧᱪᱟᱣ ᱠᱟᱱ ᱜᱮᱭᱟ ᱵᱚᱱ ᱟᱨ ᱵᱮᱥ ᱦᱩᱭᱩᱜᱚᱜ ᱠᱟᱱᱟ᱾ ᱚᱱᱟ ᱢᱮᱱᱛᱮ ᱟᱵᱚ ᱥᱟᱹᱨᱤᱜᱮ ᱟᱵᱚ ᱵᱚᱱ ᱪᱷᱟᱹᱴᱭᱟᱹᱨ ᱟᱠᱟᱫ ᱠᱤᱱ ᱜᱮᱭᱟ᱾ ᱟᱨ ᱚᱱᱟ ᱥᱟᱶ ᱥᱟᱞᱟᱜ ᱛᱮ 100 ᱵᱟᱨ, ᱦᱟᱡᱟᱨ ᱦᱟᱡᱟᱨ ᱵᱟᱨ ᱢᱮᱱ ᱜᱟᱱᱚᱜᱼᱟ, ᱟᱵᱚᱨᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱫᱚ ᱡᱟᱦᱟᱸ ᱛᱤᱱᱟᱹᱜ ᱦᱚᱲ ᱠᱚ ᱢᱮᱱᱟ ᱡᱮ ᱡᱟᱦᱮᱨ ᱨᱮ ᱯᱷᱳᱴᱳ ᱠᱚ ᱫᱚᱦᱚᱭᱮᱫ ᱠᱟᱱ ᱛᱟᱭᱟ ᱥᱮ ᱩᱱᱤ ᱠᱚ ᱥᱮᱵᱟᱣᱟᱭ ᱠᱟᱱᱟ ᱥᱮ ᱢᱟᱞᱟ ᱠᱚ ᱛᱮ ᱠᱚ ᱟᱨᱟᱣ ᱮᱫᱮ ᱠᱟᱱᱟ, ᱵᱚᱸᱜᱟ ᱵᱩᱨᱩ ᱠᱚ ᱥᱟᱞᱟᱜ ᱛᱮ ᱥᱮ ᱵᱤᱨ ᱵᱟᱱᱴᱟ ᱠᱚ ᱩᱱᱠᱩ ᱠᱚ ᱡᱟᱦᱟᱸ ᱠᱚ ᱥᱟᱹᱦᱤᱫ ᱟᱠᱟᱱ ᱩᱱᱠᱩ ᱠᱚᱣᱟᱜ ᱯᱷᱳᱴᱳ ᱥᱟᱞᱟᱜ ᱛᱮ ᱥᱮ ᱱᱩᱭ ᱠᱚ ᱥᱮᱵᱟᱭᱮ ᱠᱟᱱᱟ, ᱩᱱᱠᱩ ᱫᱚ ᱩᱱᱟᱹᱜ ᱵᱟᱠᱚ ᱵᱩᱡᱷᱟᱹᱣ ᱠᱟᱜ ᱛᱮ ᱚᱱᱠᱟ ᱵᱤᱨᱳᱫᱷ ᱠᱟᱛᱷᱟ ᱠᱚ ᱨᱚᱲᱮᱫ ᱠᱟᱱᱟ᱾ ᱢᱮᱱᱠᱷᱟᱱ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱟᱨ ᱵᱚᱱ ᱪᱷᱟᱹᱴᱭᱟᱹᱨ ᱠᱟᱫᱮ ᱜᱮᱭᱟ᱾ ᱱᱤᱛᱚᱜ ᱦᱚᱸᱵᱚᱱ ᱢᱮᱱ ᱫᱟᱲᱮᱭᱟᱜᱼᱟ ᱱᱩᱭ ᱫᱚ ᱡᱤᱣᱮᱫ ᱵᱚᱸᱜᱟ ᱠᱟᱱ ᱜᱮᱭᱟᱭ᱾ ᱪᱮᱫᱟᱜ ᱥᱮ ᱟᱵᱚ ᱵᱟᱝ ᱵᱟᱰᱟᱭᱟᱜ ᱡᱤᱱᱤᱥ ᱠᱚᱭ ᱵᱟᱰᱟᱭ ᱦᱚᱪᱚ ᱠᱮᱫ ᱵᱚᱱᱟ᱾ ᱟᱨ ᱚᱱᱠᱟ ᱞᱮᱠᱟᱛᱮ ᱱᱤᱛᱚᱜ ᱟᱵᱚ ᱩᱱᱤ ᱡᱟᱦᱟᱸᱭ ᱩᱫᱩᱜ ᱠᱟᱜ ᱦᱚᱨ ᱛᱮᱵᱚᱱ ᱛᱟᱲᱟᱢᱮᱫ ᱠᱟᱱ, ᱟᱵᱚᱣᱟᱜ ᱚᱠᱟ ᱜᱮ ᱮᱴᱠᱮᱴᱚᱬᱮ ᱵᱟᱝ ᱦᱩᱭᱩᱜ ᱠᱟᱱᱟ᱾ ᱚᱱᱟ ᱢᱮᱱᱛᱮ ᱥᱟᱹᱨᱤ ᱜᱮᱵᱚᱱ ᱢᱮᱱ ᱫᱟᱲᱮᱭᱟᱜᱼᱟ ᱱᱩᱭ ᱫᱚ ᱡᱤᱣᱮᱫ ᱵᱚᱸᱜᱟ ᱠᱟᱱ ᱜᱮᱭᱟᱭ᱾ ᱟᱫᱚ ᱛᱮᱦᱮᱧ ᱟᱱᱫᱳᱞᱚᱱ ᱠᱚᱨᱮ ᱧᱮᱞᱚᱜᱚᱜ ᱠᱟᱱᱟ, ᱮᱴᱟᱜ ᱮᱴᱟᱜ ᱠᱚ ᱡᱟᱦᱟᱸ ᱱᱤᱛᱚᱜ ᱟᱵᱚᱣᱟᱜ ᱦᱚᱠ ᱚᱫᱷᱤᱠᱟᱨ ᱨᱮᱡ ᱨᱮᱯᱮᱡ ᱠᱟᱹᱢᱤ ᱦᱚᱨᱟ ᱨᱮ ᱦᱮᱱᱟᱜ ᱟᱠᱟᱫ ᱠᱚ, ᱱᱩᱠᱩ ᱫᱚ ᱥᱟᱹᱨᱤᱱᱟᱜ ᱟᱹᱫᱤᱵᱟᱹᱥᱤ ᱠᱚᱣᱟᱜ ᱡᱩᱲᱩ ᱧᱮᱞ ᱫᱟᱠᱚ, ᱟᱹᱫᱤᱵᱟᱹᱥᱤ ᱡᱩᱲᱩ ᱫᱚ ᱟᱠᱚᱣᱟᱜ ᱡᱩᱲᱩ ᱵᱟᱠᱚ ᱡᱚᱢ ᱫᱟᱲᱮᱭᱟᱜ ᱠᱟᱱᱟ, ᱵᱟᱠᱚ ᱛᱤᱭᱟᱹᱜ ᱫᱟᱲᱮᱭᱟᱜ ᱠᱟᱱᱟ, ᱵᱟᱠᱚ ᱦᱟᱨᱟ ᱵᱩᱨᱩ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱵᱚᱣᱟᱜ ᱡᱩᱲᱩ ᱧᱮᱞᱛᱮ ᱮᱴᱟᱜ ᱡᱟᱹᱛᱟᱜ ᱫᱚ ᱢᱟᱱᱮ ᱢᱚᱱ ᱠᱚᱦᱚᱸ ᱢᱟᱱᱮ ᱚᱱᱟ ᱨᱮᱜᱮ ᱪᱟᱞᱟᱣ ᱟᱠᱟᱱ ᱛᱟᱠᱚᱣᱟ ᱟᱨ ᱩᱱᱠᱩ ᱚᱱᱟ ᱡᱚᱢ ᱞᱟᱹᱜᱤᱫ ᱠᱚ ᱢᱤᱨᱤᱞ ᱢᱤᱨᱤᱞ ᱵᱟᱲᱟᱭ ᱠᱟᱱᱟ᱾ ᱱᱩᱠᱩ ᱟᱠᱚ ᱡᱚᱛᱚ ᱞᱮᱠᱟᱱᱟᱜ ᱵᱟᱰᱟᱭ ᱠᱟᱛᱮ ᱨᱮᱦᱚᱸ ᱢᱟᱱᱮ ᱟᱵᱚ ᱠᱚ ᱡᱳᱨ ᱡᱚᱵᱚᱥᱛᱤ ᱨᱮ ᱵᱚᱱ ᱠᱚ ᱜᱚᱴᱟᱣ ᱠᱟᱜᱼᱟ᱾ ᱛᱮᱦᱮᱧ ST ᱨᱮ ᱵᱚᱞᱮ ᱠᱩᱲᱵᱤ ᱠᱚ ᱦᱮᱡ ᱞᱮᱱᱠᱷᱟᱱ ᱪᱮᱫᱟᱜ ᱦᱮᱡ ᱠᱚ ᱦᱤᱡᱩᱜᱼᱟ, ᱚᱱᱟ ᱠᱚ ᱠᱩᱞᱤᱭᱮᱫ ᱠᱚᱣᱟ᱾ ᱩᱱᱠᱩ ᱠᱚ ᱢᱮᱱᱫᱟ ᱱᱚᱣᱟ ᱤᱞᱮᱠᱥᱚᱱ ᱠᱷᱟᱹᱛᱤᱨ ᱛᱮ ᱟᱞᱮ ᱫᱚ ᱱᱚᱸᱰᱮ ᱞᱮ ᱪᱟᱞᱟᱜ ᱞᱮ ᱢᱮᱱᱫᱟ᱾ ᱟᱫᱚ ᱠᱚ ᱢᱮᱱᱫᱟ, ᱤᱞᱮᱠᱥᱚᱱ ᱠᱷᱟᱹᱛᱤᱨ ᱛᱮ ᱡᱚᱠᱷᱚᱱ ᱟᱯᱮ ᱮᱥᱴᱤ ᱨᱮ ᱥᱟᱢᱤᱞᱚᱜ ᱥᱟᱱᱟᱭᱮᱫ ᱯᱮᱭᱟ, ᱛᱚᱵᱮ ᱟᱨ ᱮᱥᱴᱤ ᱨᱮᱯᱮ ᱥᱟᱢᱤᱞ ᱞᱮᱱᱠᱷᱟᱱ ᱫᱚ ᱪᱮᱫ ᱞᱟᱵᱷ ᱦᱩᱭᱩᱜ ᱛᱟᱯᱮᱭᱟ? ᱢᱮᱱ ᱫᱟᱠᱚ, ᱪᱟᱹᱠᱨᱤ ᱱᱩᱠᱨᱤ ᱠᱚᱞᱮ ᱧᱟᱢᱟ, ᱥᱮ ᱟᱭᱢᱟ ᱠᱤᱪᱷᱩ ᱞᱮ ᱧᱟᱢᱟ, ᱟᱞᱮ ᱥᱩᱵᱤᱫᱷᱟ ᱦᱩᱭᱩᱜ ᱛᱟᱞᱮᱭᱟ᱾ ᱟᱫᱚ ᱱᱚᱜᱼᱚ ᱱᱚᱝᱠᱟ ᱞᱟᱦᱟ ᱫᱚᱠᱚ ᱠᱩᱞᱤ ᱠᱮᱫ ᱠᱚᱣᱟ ᱡᱮ ᱟᱯᱮ ᱪᱤᱞᱤ ᱯᱮ ᱛᱟᱦᱮᱸ ᱠᱟᱱᱟ, ᱞᱟᱦᱟ ᱢᱟ ᱳᱵᱤᱥᱤ ᱨᱮᱯᱮ ᱞᱮᱠᱷᱟ ᱞᱮᱱᱟ, ᱚᱱᱟ ᱦᱚᱸᱠᱚ ᱦᱮᱡ ᱠᱮᱫᱟ᱾ ᱟᱫᱚ ᱦᱚᱸᱜᱼᱚ ᱱᱚᱝᱠᱟ ᱚᱱᱮ ᱩᱱᱠᱩ ᱫᱚ ᱱᱤᱛᱚᱜ ᱡᱟᱦᱟᱸ ᱠᱩᱲᱵᱤ ᱥᱚᱢᱟᱡᱽ ᱨᱮᱱ ᱚᱱᱟ ᱳᱵᱤᱥᱤ ᱠᱷᱚᱡ ᱠᱩᱲᱵᱤ ᱥᱚᱢᱟᱡᱽ ᱡᱟᱦᱟᱸ ᱩᱱᱠᱩᱣᱟᱜ ᱞᱟᱦᱟᱛᱮ ᱟᱵᱚ ᱞᱮᱠᱟ ᱡᱟᱦᱟᱸ ᱯᱮᱦᱪᱟᱱ ᱛᱟᱦᱮᱸ ᱠᱟᱱ ᱛᱟᱠᱚᱣᱟ, ᱳᱵᱤᱥᱤ ᱨᱮᱠᱚ ᱛᱟᱦᱮᱸ ᱠᱟᱱᱟ, ᱛᱚᱠᱷᱚᱱ ᱚᱸᱰᱮ ᱠᱷᱚᱱ ᱦᱚᱸ ᱩᱰᱩᱠ ᱠᱟᱛᱮ ᱫᱚ ᱟᱹᱫᱤᱵᱟᱹᱥᱤ ᱨᱮ ᱢᱮᱥᱟᱜ ᱥᱟᱱᱟᱭᱮᱫ ᱠᱚᱣᱟ᱾ ᱟᱹᱫᱤᱵᱟᱹᱥᱤ ᱠᱚᱣᱟᱜ ᱡᱟᱦᱟᱸ ᱦᱚᱠ ᱚᱫᱷᱤᱠᱟᱨ ᱢᱮᱱᱟᱜᱼᱟ, ᱚᱱᱟ ᱨᱮᱡ ᱨᱮᱯᱮᱡ ᱠᱟᱹᱢᱤ ᱦᱚᱨᱟ ᱨᱮ ᱢᱮᱱᱟᱜ ᱟᱠᱟᱫ ᱠᱚᱣᱟ᱾ ᱟᱵᱚ ᱱᱚᱣᱟ ᱵᱤᱥᱛᱟᱨ ᱛᱮᱵᱚᱱ ᱵᱟᱰᱟᱭ ᱠᱮᱫᱟ᱾ ᱟᱫᱚ ᱱᱚᱣᱟ ᱵᱤᱨᱩᱫᱽ ᱨᱮ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱮ ᱠᱟᱹᱢᱤ ᱠᱟᱱᱟ᱾ ᱚᱱᱟ ᱞᱟᱹᱜᱤᱫ ᱛᱮ ᱟᱵᱚ ᱥᱮᱸᱜᱮᱞ ᱨᱮᱱ ᱠᱟᱹᱢᱤᱭᱟᱹ ᱠᱟᱨᱡᱚᱠᱚᱨᱛᱟ ᱠᱚ ᱟᱹᱰᱤ ᱟᱹᱰᱤ ᱟᱭᱢᱟ ᱟᱭᱢᱟ ᱥᱟᱨᱦᱟᱣ ᱵᱚ ᱪᱟᱞ ᱟᱵᱚ ᱠᱟᱱᱟ᱾ ᱟᱨ ᱵᱟᱹᱠᱤ ᱫᱚᱞ ᱥᱚᱝᱜᱚᱴᱷᱚᱱ ᱠᱚᱦᱚᱸ ᱱᱤᱛᱚᱜ ᱟᱵᱚ ᱵᱤᱨᱩᱫᱽ ᱨᱮ, ᱟᱵᱚ ᱠᱷᱤᱞᱟᱯ ᱨᱮ ᱡᱟᱦᱟᱸ ᱛᱤᱱᱟᱹᱜ ᱠᱚ ᱨᱚᱲᱟ, ᱛᱚ ᱱᱩᱠᱩ ᱦᱚᱸ ᱱᱚᱣᱟ ᱥᱟᱣᱟᱞ ᱠᱩᱞᱤ ᱠᱚ ᱨᱮᱱᱟᱜ ᱡᱟᱹᱨᱩᱲ ᱢᱮᱱᱟᱜᱼᱟ᱾ ᱟᱨ ᱩᱱᱠᱩ ᱦᱚᱸ ᱵᱟᱹᱭ ᱵᱟᱹᱭ ᱛᱮ ᱟᱵᱚ ᱠᱚ ᱜᱟᱛᱮ ᱵᱚᱱᱟ, ᱡᱚᱛᱚ ᱦᱚᱲ ᱠᱚ ᱧᱮᱞ ᱫᱟᱠᱚ ᱱᱤᱛᱚᱜ ᱡᱟᱦᱟᱸ ᱵᱚᱱ ᱥᱟᱣᱟᱞᱮᱫ ᱠᱚᱣᱟ, ᱟᱵᱚ ᱥᱟᱣᱟᱞ ᱨᱮᱱᱟᱜ ᱡᱚᱵᱟᱵ ᱵᱟᱠᱚ ᱮᱢ ᱫᱟᱲᱮᱭᱟᱵᱚ ᱠᱟᱱᱟ᱾ ᱟᱨ ᱜᱚᱝᱠᱮ ᱪᱮᱛᱟᱱ ᱨᱮᱫᱚ ᱟᱹᱰᱤ ᱜᱟᱱ ᱯᱷᱟᱹᱥᱤ ᱠᱚ ᱚᱰᱟᱣ ᱠᱟᱜᱼᱟ, ᱯᱷᱟᱹᱥᱤ᱾ ᱢᱟᱱᱮ ᱜᱚᱝᱠᱮ ᱯᱷᱟᱹᱥᱤ ᱜᱮᱠᱚ ᱜᱚᱴᱟᱭᱮᱫᱟ᱾ ᱢᱟᱱᱮ ᱜᱚᱝᱠᱮ ᱫᱚ ᱡᱮᱢᱚᱱ ᱟᱡ ᱩᱱᱤ ᱟᱹᱫᱤᱵᱟᱹᱥᱤ ᱠᱚ ᱵᱟᱭ ᱟᱹᱭᱩᱨ ᱫᱟᱲᱮᱭᱟᱠᱚ, ᱟᱨ ᱩᱱᱤᱭᱟᱜ ᱧᱩᱛᱩᱢ ᱫᱚ ᱡᱮᱢᱚᱱ ᱟᱞᱚ ᱦᱩᱭᱩᱜ, ᱧᱩᱛᱩᱢ ᱟᱨ ᱜᱚᱝᱠᱮ ᱛᱟᱹᱠᱤᱱ ᱪᱮᱛᱟᱱ ᱨᱮ ᱚᱱᱟ ᱧᱩᱛᱩᱢ ᱤᱫᱤ ᱠᱟᱛᱮ ᱦᱚᱸ ᱟᱹᱰᱤ ᱦᱤᱸᱥᱟᱹ ᱥᱩᱭᱟᱹ ᱪᱟᱞᱟᱜ ᱠᱟᱱᱟ᱾ ᱟᱫᱚ ᱱᱩᱠᱩ ᱫᱚ ᱵᱟᱠᱚ ᱦᱩᱫᱤᱥᱚᱜ ᱠᱟᱱᱟ ᱵᱚᱞᱮ ᱡᱚᱛᱚ ᱠᱚᱛᱮ ᱵᱚᱱ ᱡᱩᱢᱤᱫ ᱞᱮᱱᱠᱷᱟᱱ ᱛᱚᱵᱮ ᱟᱵᱚᱣᱟᱜ ᱦᱚᱠ ᱚᱫᱷᱤᱠᱟᱨ ᱨᱮᱱᱟᱜ ᱞᱟᱵᱷ ᱫᱚ ᱡᱚᱛᱚ ᱦᱚᱲ ᱜᱮᱵᱚᱱ ᱧᱟᱢᱟ᱾ ᱟᱫᱚ ᱩᱱᱠᱩ ᱫᱚ ᱮᱢᱚᱱ ᱠᱚ ᱦᱩᱫᱤᱥᱚᱜ ᱠᱟᱱᱟ ᱡᱮ ᱜᱚᱝᱠᱮ ᱢᱚᱛᱚᱭ ᱧᱟᱢᱟ, ᱚᱱᱮ ᱚᱱᱠᱟ ᱠᱚ ᱦᱩᱫᱤᱥᱚᱜ ᱠᱟᱱ ᱠᱟᱨᱚᱱ ᱛᱮ ᱵᱟᱠᱚ ᱜᱚᱲᱚᱜ ᱠᱟᱱᱟ᱾ ᱵᱟᱨᱭᱟ ᱵᱩᱰᱷᱤ ᱦᱟᱲᱟᱢ, ᱦᱟᱲᱟᱢ ᱦᱟᱹᱠᱩᱭ ᱜᱚᱡ ᱟᱹᱜᱩ ᱠᱮᱫ ᱠᱚᱣᱟ ᱟᱨ ᱵᱩᱰᱷᱤ ᱫᱚ ᱚᱲᱟᱜ ᱨᱮᱭ ᱛᱟᱦᱮᱸ ᱠᱟᱱᱟ᱾ ᱛᱚᱠᱷᱚᱱ ᱦᱟᱲᱟᱢᱮ ᱢᱮᱱᱫᱟ, "ᱟᱹᱰᱤ ᱟᱸᱴᱤᱧ ᱠᱷᱟᱴᱟᱣ ᱠᱟᱱᱟ ᱵᱩᱰᱷᱤ, ᱤᱧ ᱫᱚ ᱵᱟᱨᱭᱟᱧ ᱡᱚᱢ ᱠᱤᱱᱟ ᱟᱨ ᱟᱢ ᱫᱚ ᱢᱤᱫᱴᱮᱡ ᱡᱚᱢᱮ ᱢᱮ᱾" ᱟᱨ ᱩᱱᱤ ᱵᱩᱰᱷᱤ ᱚᱱᱠᱟᱭᱮᱫᱟ, "ᱵᱟᱝ ᱦᱟᱲᱟᱢ, ᱤᱧ ᱦᱚᱧ ᱥᱟᱯᱷᱟ ᱠᱮᱫ ᱠᱚᱣᱟ, ᱤᱧ ᱦᱚᱸ ᱢᱤᱫᱴᱮᱡ ᱫᱚ ᱵᱟᱹᱧ ᱡᱚᱢᱮᱭᱟ, ᱤᱧ ᱜᱮ ᱵᱟᱨᱭᱟᱧ ᱡᱚᱢ ᱠᱤᱱᱟ, ᱟᱢ ᱫᱚ ᱢᱤᱫᱴᱮᱡ᱾" ᱟᱫᱚ ᱩᱱᱠᱤᱱ ᱫᱚ ᱵᱟᱹᱠᱤᱱ ᱯᱷᱟᱭᱥᱟᱞᱟᱭᱮᱫᱟ ᱡᱮ ᱱᱩᱠᱩ ᱯᱮᱭᱟ ᱦᱟᱹᱠᱩ ᱜᱮ ᱥᱤᱯᱤ ᱠᱟᱛᱮ ᱞᱟᱝ ᱡᱚᱢ ᱠᱚᱣᱟ ᱟᱨ ᱥᱚᱢᱟᱱ ᱛᱮᱞᱟᱝ ᱦᱟᱹᱴᱤᱧᱟ᱾ ᱛᱚ ᱩᱱᱠᱤᱱ ᱫᱚᱠᱤᱱ ᱩᱥᱟᱹᱫ ᱮᱱᱛᱮ ᱩᱱ ᱦᱤᱞᱳᱜ ᱜᱚᱴᱟ ᱧᱤᱫᱟᱹ ᱠᱤᱱ ᱜᱤᱛᱤᱡ ᱮᱱᱟ ᱟᱨ ᱵᱟᱹᱠᱤᱱ ᱨᱚᱲ ᱡᱚᱝᱚᱜ ᱠᱟᱱᱟ᱾ ᱴᱚᱞᱟ ᱨᱮᱱ ᱦᱚᱲ ᱠᱚ ᱚᱱᱠᱟ ᱵᱩᱰᱷᱤ ᱦᱟᱲᱟᱢ ᱵᱟᱹᱠᱤᱱ ᱱᱤᱠᱟᱹᱜ ᱠᱟᱱᱟ, ᱜᱚᱡ ᱱᱟᱹᱠᱤᱱ ᱥᱮᱠᱤᱱ ᱪᱤᱠᱟᱹᱭᱮᱱᱟ᱾ ᱴᱚᱞᱟ ᱨᱮᱱ ᱦᱚᱲ ᱠᱚ ᱡᱟᱣᱨᱟᱭᱮᱱᱟ, ᱜᱚᱡ ᱦᱚᱲ ᱢᱮᱱᱛᱮ ᱠᱚ ᱩᱰᱩᱠ ᱠᱮᱫ ᱠᱤᱱᱟ, ᱮᱱᱦᱚᱸ ᱵᱟᱹᱠᱤᱱ ᱨᱚᱲ ᱡᱚᱝᱚᱜ ᱠᱟᱱᱟ ᱩᱥᱟᱹᱫ ᱛᱮ᱾ ᱟᱨᱦᱚᱸ ᱥᱚᱥᱟᱱ ᱛᱮᱠᱚ ᱤᱫᱤ ᱠᱮᱫ ᱠᱤᱱᱟ, ᱛᱚᱠᱷᱚᱱ ᱥᱚᱥᱟᱱᱛᱤ ᱤᱫᱤ ᱠᱟᱛᱮ ᱦᱚᱸ ᱵᱩᱰᱷᱤ ᱢᱮᱱᱫᱟ ᱦᱟᱲᱟᱢᱟᱜ ᱮ ᱨᱚᱲᱟ, ᱦᱟᱲᱟᱢ ᱫᱚᱭ ᱢᱮᱱᱫᱟ ᱵᱩᱰᱷᱤ ᱦᱟᱸᱜ ᱮ ᱨᱚᱲᱟ᱾ ᱛᱚᱠᱷᱚᱱ ᱱᱩᱠᱤᱱ ᱫᱚ ᱚᱱᱠᱟ ᱠᱟᱛᱮ ᱠᱤᱱ ᱛᱷᱤᱨ ᱟᱠᱟᱱᱟ ᱠᱤᱱ, ᱛᱷᱤᱨ ᱟᱠᱟᱱᱟ ᱠᱤᱱ᱾ ᱛᱚᱠᱷᱚᱱ ᱫᱚ ᱚᱸᱰᱮ ᱛᱚᱯᱟ ᱪᱮᱛᱟᱱ ᱥᱮ ᱚᱱᱟ ᱥᱟᱨᱟ ᱥᱮᱸᱜᱮᱞ ᱪᱮᱛᱟᱱ ᱨᱮᱜᱮ ᱠᱤᱱ ᱢᱮᱱᱫᱟ ᱡᱮ, "ᱟᱢ ᱫᱚ ᱢᱤᱫᱴᱮᱡ ᱡᱚᱢᱮ ᱢᱮ ᱟᱨ ᱤᱧ ᱫᱚ ᱵᱟᱨᱭᱟᱧ ᱡᱚᱢ ᱠᱤᱱᱟ᱾" ᱟᱨ ᱩᱱᱤ ᱵᱩᱰᱷᱤ ᱢᱮᱱᱫᱟ, "ᱟᱢ ᱫᱚ ᱢᱤᱫᱴᱮᱡ ᱡᱚᱢᱮᱢ, ᱤᱧ ᱫᱚ ᱵᱟᱨᱭᱟ ᱜᱤᱧ ᱡᱚᱢ ᱠᱤᱱᱟ᱾" ᱛᱚᱠᱷᱚᱱ ᱩᱱᱠᱩ ᱥᱚᱥᱟᱱ ᱛᱮᱠᱚ ᱤᱫᱤ ᱟᱠᱟᱫ ᱠᱚ ᱦᱚᱲ ᱫᱚ ᱪᱮᱫ ᱠᱚ ᱢᱮᱱ ᱠᱮᱫᱟ, ᱱᱩᱠᱤᱱ ᱵᱩᱰᱷᱤ ᱦᱟᱲᱟᱢ ᱫᱚ ᱚᱠᱚᱭ ᱫᱚ ᱢᱤᱫᱴᱮᱡ ᱡᱚᱢᱮᱭᱟ, ᱚᱠᱚᱭ ᱫᱚ ᱵᱟᱨᱭᱟ ᱡᱚᱢ ᱠᱤᱱᱟ᱾ ᱩᱱᱠᱩ ᱫᱚ ᱵᱚᱛᱚᱨ ᱛᱮᱠᱚ ᱫᱟᱹᱲ ᱠᱮᱫᱟ᱾ ᱵᱩᱰᱷᱤ ᱦᱟᱲᱟᱢ ᱦᱚᱸᱠᱤᱱ ᱚᱲᱟᱜ ᱛᱮ ᱨᱚᱦᱚᱲ, ᱩᱱᱠᱤᱱ ᱦᱟᱹᱠᱩ ᱡᱚᱢ ᱞᱟᱹᱜᱤᱫ ᱠᱤᱱ ᱫᱟᱹᱲ ᱟᱹᱜᱩᱭᱮᱫ ᱠᱟᱱ ᱛᱟᱦᱮᱸ ᱠᱟᱱᱟ᱾ ᱩᱱ ᱥᱚᱢᱚᱭ ᱜᱮ ᱩᱱᱠᱤᱱ ᱵᱩᱰᱷᱤ ᱦᱟᱲᱟᱢ ᱫᱚ ᱟᱨᱦᱚᱸ ᱴᱮᱸᱜᱚᱡ ᱦᱟᱹᱥᱩᱣᱟᱱ ᱛᱮᱠᱚ ᱫᱟᱞ ᱜᱚᱡ ᱠᱮᱫ ᱠᱤᱱᱟ ᱥᱮᱠᱚ ᱠᱩᱴᱟᱹᱢ ᱜᱚᱡ ᱠᱮᱫ ᱠᱤᱱᱟ᱾ ᱟᱫᱚ ᱩᱱᱠᱤᱱ ᱵᱩᱰᱷᱤ ᱦᱟᱲᱟᱢ ᱜᱮ ᱡᱩᱫᱤ ᱦᱩᱱᱟᱹᱝ ᱩᱱᱠᱤᱱ ᱯᱮᱭᱟ ᱦᱟᱹᱠᱩ ᱜᱮ ᱡᱩᱫᱤ ᱦᱩᱱᱟᱹᱝ ᱥᱤᱯᱤ ᱠᱟᱛᱮ ᱵᱟᱨᱟᱵᱟᱨᱤ ᱛᱮᱠᱤᱱ ᱦᱟᱹᱴᱤᱧ ᱞᱮᱠᱚ ᱠᱷᱟᱡ ᱦᱩᱱᱟᱹᱝ, ᱛᱚᱵᱮ ᱩᱱᱠᱤᱱ ᱫᱚ ᱚᱦᱚ ᱠᱤᱱ ᱠᱩᱴᱟᱹᱢ ᱜᱚᱡ ᱦᱚᱪᱚ ᱞᱮᱱᱟ ᱟᱨ ᱩᱱᱠᱤᱱ ᱫᱚ ᱡᱟᱭᱡᱩᱜᱽ ᱱᱚᱣᱟ ᱩᱱᱠᱩ ᱥᱟᱞᱟᱜ ᱛᱮᱜᱮ ᱡᱟᱭᱡᱩᱜᱽ ᱥᱩᱠ ᱥᱟᱱᱛᱤ ᱛᱮᱜᱮ ᱛᱟᱦᱮᱸ ᱫᱟᱲᱮ ᱠᱚᱜᱼᱟ᱾ ᱟᱫᱚ ᱦᱚᱸᱜᱼᱚ ᱱᱚᱝᱠᱟ ᱟᱵᱚᱨᱮᱱ ᱦᱚᱲ ᱫᱚ ᱱᱤᱛᱚᱜ ᱵᱟᱹᱠᱤ ᱫᱚᱞ ᱥᱚᱝᱜᱚᱴᱷᱚᱱ ᱢᱮᱱᱟᱜ ᱠᱚ, ᱩᱱᱠᱩ ᱵᱩᱰᱷᱤ ᱦᱟᱲᱟᱢ ᱞᱮᱠᱟᱜᱮ ᱵᱟᱠᱚ ᱦᱩᱫᱤᱥᱮᱜᱼᱟ ᱡᱮ ᱟᱵᱚ ᱵᱚᱱ ᱢᱮᱥᱟ ᱞᱮᱱᱠᱷᱟᱡ ᱟᱨ ᱡᱚᱛᱚ ᱠᱚᱛᱮ ᱵᱚᱱ ᱟᱱᱫᱳᱞᱚᱱ ᱞᱮᱠᱷᱟᱡ ᱩᱥᱟᱹᱨᱟ ᱡᱩᱲᱩ ᱵᱚᱱ ᱧᱟᱢᱟ᱾ ᱱᱚᱣᱟ ᱫᱚ ᱵᱟᱠᱚ ᱦᱩᱫᱤᱥᱮᱜᱼᱟ᱾ ᱟᱫᱚ ᱵᱟᱝ, ᱜᱚᱝᱠᱮ ᱯᱤᱪᱷᱟᱹ ᱨᱮᱜᱮ ᱠᱚ ᱞᱟᱜᱟᱣ ᱠᱟᱱᱟ, ᱯᱟᱹᱥᱤ ᱚᱰᱟᱣ ᱛᱮᱜᱮ ᱢᱮᱱᱟᱜ ᱠᱚᱣᱟ, ᱢᱮᱱᱟᱜ ᱠᱚᱣᱟ, ᱢᱮᱱᱟᱜ ᱠᱚᱣᱟ, ᱟᱨ ᱩᱱᱤ ᱵᱤᱨᱩᱫᱷ ᱨᱮᱜᱮ ᱠᱚ ᱨᱚᱲ᱾ ᱟᱫᱚ ᱦᱚᱸᱜᱼᱚ ᱱᱚᱝᱠᱟ ᱵᱩᱰᱷᱤ ᱦᱟᱲᱟᱢᱟᱜ ᱠᱟᱛᱷᱟ ᱞᱮᱠᱟᱜᱮ ᱱᱩᱠᱩ ᱵᱟᱹᱠᱤ ᱫᱚᱞ ᱥᱚᱝᱜᱚᱴᱷᱚᱱ ᱠᱚᱦᱚᱸ ᱠᱚ ᱚᱱᱠᱟ ᱠᱟᱱᱟ᱾ ᱟᱫᱚ ᱡᱟᱦᱟᱸ ᱛᱤᱱᱟᱹᱜ ᱠᱚ ᱜᱚᱲᱚᱜ ᱠᱟᱱᱟ, ᱡᱮᱛᱮ ᱫᱚ ᱵᱟᱝ ᱜᱮ, ᱡᱟᱦᱟᱸ ᱛᱤᱱᱟᱹᱜ ᱠᱚ ᱜᱚᱲᱚᱜ ᱠᱟᱱᱟ, ᱩᱱᱠᱩ ᱫᱚᱵᱚᱱ ᱟᱨᱟᱣ ᱠᱟᱛᱮ ᱵᱚᱱ ᱥᱟᱨᱦᱟᱣ ᱠᱚᱣᱟ ᱥᱮ ᱩᱱᱠᱩ ᱵᱚᱱ ᱟᱯᱱᱟᱨ ᱠᱚ ᱥᱮᱫ ᱵᱚᱱ ᱜᱚᱴᱟᱭᱟ᱾ ᱟᱫᱚ ᱜᱚᱝᱠᱮ, ᱤᱧ ᱥᱮᱫ ᱠᱷᱚᱡ ᱫᱚ ᱱᱤᱭᱟᱹ ᱠᱚᱜᱮ, ᱢᱟᱱᱮ, ᱨᱤᱯᱳᱨᱴ ᱞᱮᱠᱟᱛᱮ ᱟᱨ ᱥᱮ ᱵᱤᱪᱟᱹᱨ ᱞᱮᱠᱟᱛᱮ᱾ ᱟᱫᱚ ᱢᱟ, ᱤᱧᱟᱹᱜ ᱠᱟᱛᱷᱟ ᱜᱟᱯᱟᱞᱢᱟᱨᱟᱣ ᱫᱚᱦᱚ ᱠᱟᱛᱮ ᱱᱤᱭᱟᱹ ᱱᱚᱰᱮᱧ ᱢᱩᱪᱟᱹᱫᱮᱫ ᱠᱟᱱᱟ᱾ ᱟᱨ ᱫᱚᱦᱲᱟ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱥᱟᱨᱦᱟᱣ, ᱢᱟᱱᱚᱛ ᱡᱚᱦᱟᱨ᱾ ᱟᱨ ᱨᱚᱲ ᱮᱢᱟᱱ ᱨᱮ ᱡᱩᱫᱤ ᱵᱷᱩᱞ ᱵᱷᱨᱟᱱᱛᱤ ᱦᱩᱭ ᱠᱷᱟᱱ ᱟᱯᱱᱟᱨ ᱜᱤᱫᱽᱨᱟᱹ ᱢᱚᱱᱮ ᱠᱟᱛᱮ ᱵᱚᱱ ᱤᱠᱟᱹ ᱠᱟᱹᱧ ᱛᱟᱵᱚᱱᱟ᱾ ᱢᱟ ᱡᱚᱛᱚ ᱠᱚ ᱡᱚᱦᱟᱨ᱾